ᱱᱚᱣᱟ ᱟᱠᱷᱲᱟ ᱨᱮ ᱥᱮᱴᱮᱨ ᱟᱠᱟᱱ ᱤᱧ ᱠᱷᱚᱱ ᱩᱢᱮᱨᱟᱱ ᱠᱚᱫᱚ ᱤᱧᱟᱹᱜ ᱚᱱᱛᱚᱨ ᱨᱮᱱᱟᱜ ᱢᱟᱱᱚᱛ, ᱟᱨ ᱤᱧ ᱠᱷᱚᱱ ᱡᱟᱦᱟᱸᱭ ᱠᱚᱠᱚ ᱦᱩᱰᱤᱧᱟ, ᱩᱱᱠᱩ ᱫᱚ ᱤᱧᱟᱹᱜ ᱫᱩᱞᱟᱹᱲ ᱛᱷᱩᱢ ᱵᱟᱰᱟᱭ ᱦᱚᱪᱚ᱾ ᱛᱚ, ᱚᱱᱚᱬᱦᱮ ᱨᱮᱭᱟᱜ ᱱᱟᱜᱟᱢ, ᱢᱟᱱᱮ ᱥᱟᱱᱛᱟᱲᱤ ᱚᱱᱚᱬᱦᱮ ᱨᱮᱭᱟᱜ ᱱᱟᱜᱟᱢ ᱟᱨ ᱚᱱᱚᱬᱦᱮ ᱪᱮᱫ ᱠᱟᱱᱟ, ᱱᱤᱭᱟᱹ ᱢᱟᱲᱟᱝ ᱢᱟᱱᱚᱛᱟᱱ ᱢᱚᱦᱟᱫᱮᱵ ᱦᱟᱸᱥᱫᱟ, ᱥᱟᱥᱟᱝ ᱯᱟᱲᱟᱣᱤᱡ ᱪᱟᱪᱨᱮᱯᱚᱛᱤ ᱟᱨ ᱚᱱᱚᱬᱦᱤᱭᱟᱹ ᱠᱟᱹᱞᱤ ᱥᱚᱨᱮᱱᱟᱜ ᱠᱟᱛᱷᱟ ᱠᱷᱚᱱ ᱵᱚᱱ ᱵᱩᱡᱽ ᱛᱤᱭᱳᱜ ᱠᱮᱫᱟ ᱡᱮ ᱥᱟᱱᱛᱟᱲᱤ ᱚᱱᱚᱬᱦᱮ ᱨᱮᱱᱟᱜ ᱱᱟᱜᱟᱢ ᱟᱨ ᱚᱱᱚᱬᱦᱮ ᱪᱮᱫ ᱠᱟᱱᱟ᱾ ᱤᱧ ᱫᱚ ᱱᱚᱰᱮ ᱚᱠᱛᱚ ᱟᱹᱰᱤ ᱦᱩᱰᱤᱧ ᱜᱮ ᱠᱷᱟᱹᱛᱤᱨ ᱛᱮ ᱚᱱᱛᱮ ᱛᱟᱭᱚᱢ ᱥᱮᱫ ᱫᱚ ᱵᱟᱹᱧ ᱪᱟᱞᱟᱜ ᱠᱟᱱᱟ᱾ ᱚᱱᱚᱬᱦᱮ ᱪᱮᱫ ᱠᱚ ᱢᱮᱛᱟᱜᱼᱟ, ᱚᱱᱟ ᱦᱚᱸ ᱵᱟᱹᱧ ᱞᱟᱹᱭᱮᱫᱟ᱾ ᱚᱱᱚᱬᱦᱮ ᱨᱮᱱᱟᱜ ᱱᱟᱜᱟᱢ ᱪᱮᱫ ᱠᱟᱱᱟ, ᱚᱱᱟ ᱦᱚᱸ ᱵᱟᱹᱧ ᱞᱟᱹᱭᱮᱫᱟ᱾ ᱤᱧ ᱫᱚ ᱱᱚᱣᱟᱧ ᱞᱟᱹᱞᱟᱹᱭ ᱞᱟᱹᱜᱤᱫᱚᱜ ᱠᱟᱱᱟ ᱡᱮ ᱱᱟᱦᱟᱜ ᱚᱱᱚᱬᱦᱮ, ᱡᱟᱦᱟᱸ ᱫᱚ ᱤᱝᱨᱮᱡᱤ ᱛᱮᱠᱚ ᱢᱮᱛᱟᱜ ᱠᱟᱱᱟ ᱢᱚᱰᱟᱨᱱ ᱯᱳᱭᱮᱴᱨᱤ, ᱥᱮ ᱵᱟᱝᱞᱟ ᱯᱟᱹᱨᱥᱤ ᱛᱮᱫᱚ ᱟᱫᱷᱩᱱᱤᱠ ᱠᱚᱵᱤᱛᱟ᱾ ᱟᱨ ᱚᱱᱟ ᱥᱟᱶ ᱛᱮᱜᱮ ᱟᱨᱦᱚᱸᱧ ᱞᱟᱹᱭᱟ ᱠᱷᱟᱴᱚ ᱢᱟᱪᱷᱟᱛᱮ ᱡᱮ ᱯᱳᱥᱴ ᱢᱚᱰᱟᱨᱱ ᱚᱱᱚᱬᱦᱮ, ᱡᱟᱦᱟᱸ ᱫᱚ ᱵᱟᱝᱞᱟ ᱯᱟᱹᱨᱥᱤ ᱛᱮᱠᱚ ᱢᱮᱛᱟᱜ ᱠᱟᱱᱟ ᱚᱫᱷᱩᱱᱟᱱᱛᱤᱠ ᱥᱮ ᱚᱛᱤ ᱟᱫᱷᱩᱱᱤᱠ ᱠᱚᱵᱤᱛᱟ᱾ ᱛᱚ ᱱᱚᱜᱼᱚ ᱱᱚᱣᱟ ᱱᱟᱦᱟᱜ ᱚᱱᱚᱬᱦᱮ ᱨᱮᱱᱟᱜ ᱪᱮᱫ ᱠᱚ ᱜᱩᱱ ᱠᱟᱱᱟ ᱟᱨ ᱩᱛᱛᱚᱨ ᱟᱫᱷᱩᱱᱤᱠ ᱥᱮ ᱯᱳᱥᱴ ᱢᱚᱰᱟᱨᱱ ᱚᱱᱚᱬᱦᱮ ᱨᱮᱱᱟᱜ ᱜᱩᱱ ᱠᱚᱫᱚ ᱪᱮᱫ ᱠᱟᱱᱟ? ᱤᱧ ᱱᱤᱭᱟᱹ ᱵᱤᱥᱚᱭ ᱛᱮᱫ ᱜᱮ ᱠᱷᱟᱴᱚ ᱢᱟᱪᱷᱟ ᱛᱮᱧ ᱜᱟᱞᱢᱟᱨᱟᱣᱟ᱾ ᱛᱚ ᱱᱚᱣᱟ ᱫᱚ ᱟᱹᱰᱤ ᱢᱟᱨᱟᱝ ᱢᱤᱫᱴᱮᱱ ᱵᱤᱥᱚᱭ ᱠᱟᱱᱟ᱾ ᱠᱚᱢ ᱠᱟᱛᱷᱟ ᱛᱮ ᱱᱚᱣᱟ ᱤᱧ ᱥᱟᱵ ᱨᱟᱠᱟᱵ ᱫᱟᱲᱮᱭᱟᱜᱼᱟ, ᱱᱚᱣᱟ ᱡᱚᱠᱷᱚᱡ ᱱᱚᱣᱟ ᱯᱟᱹᱛᱭᱟᱹᱣ ᱤᱧᱟᱹᱜ ᱦᱚᱸ ᱵᱟᱹᱱᱩᱜᱼᱟ᱾ ᱚᱱᱟᱛᱮ ᱱᱚᱣᱟ ᱫᱚ ᱟᱹᱰᱤ ᱦᱚᱲ ᱴᱷᱮᱱ ᱡᱟᱦᱟᱸ ᱛᱟᱞᱟ ᱠᱟᱛᱷᱟ ᱜᱮ ᱛᱟᱦᱮᱱ ᱠᱟᱱ ᱛᱟᱵᱚᱱᱟ ᱚᱠᱛᱚ ᱠᱷᱟᱹᱛᱤᱨ ᱛᱮ᱾ ᱟᱫᱚ ᱚᱠᱟ ᱞᱮᱠᱟ ᱱᱚᱰᱮ ᱢᱤᱫᱴᱮᱱ ᱥᱟᱯᱲᱟᱣ ᱥᱟᱹᱛ ᱠᱟᱛᱮ ᱱᱚᱰᱮ ᱤᱧᱤᱧ ᱥᱮᱴᱮᱨ ᱞᱮᱱᱟ, ᱢᱮᱱᱠᱷᱟᱱ ᱚᱱᱠᱟ ᱞᱮᱠᱟ ᱱᱚᱰᱮ ᱫᱚ ᱵᱟᱹᱧ ᱞᱟᱹᱭ ᱫᱟᱲᱮᱭᱟᱜᱼᱟ ᱱᱤᱛᱚᱜ, ᱚᱠᱛᱚ ᱨᱮᱱᱟᱜ ᱠᱷᱟᱹᱛᱤᱨ ᱛᱮ᱾ ᱟᱫᱚ ᱠᱟᱹᱴᱤᱡ ᱪᱟᱞᱟᱝ ᱚᱱᱟ ᱚᱱᱚᱬᱦᱮ ᱠᱟᱛᱷᱟ ᱥᱮᱫ ᱜᱤᱧ ᱥᱮᱱ ᱞᱮᱱ ᱜᱮ, ᱡᱮ ᱚᱱᱚᱬᱦᱮ, ᱥᱟᱱᱛᱟᱲᱤ ᱯᱟᱹᱨᱥᱤ ᱛᱮ ᱚᱱᱚᱬᱦᱮ, ᱡᱟᱦᱟᱸ ᱫᱚ ᱤᱝᱨᱮᱡᱤ ᱫᱚ ᱯᱚᱭᱮᱢ ᱠᱚ ᱢᱮᱛᱟᱜ ᱠᱟᱱ, ᱟᱨ ᱵᱟᱝᱞᱟ ᱯᱟᱹᱨᱥᱤ ᱛᱮᱫᱚ ᱠᱚᱵᱤᱛᱟ᱾ ᱛᱚ ᱱᱚᱜᱼᱚ ᱱᱚᱣᱟ ᱯᱚᱭᱮᱢ ᱟᱨ ᱠᱚᱵᱤᱛᱟ ᱟᱨ ᱚᱱᱚᱬᱦᱮ, ᱱᱚᱜᱼᱚ ᱱᱚᱣᱟ ᱠᱚ ᱯᱮᱭᱟ ᱠᱚ ᱥᱟᱵᱟᱫ ᱵᱷᱤᱛᱨᱤ ᱨᱮ ᱡᱩᱫᱟᱹ ᱛᱮᱫ ᱫᱚ ᱚᱠᱟ ᱴᱷᱮᱱ ᱠᱟᱱᱟ? ᱤᱧᱟᱹᱜ ᱦᱩᱫᱤᱥ ᱛᱮᱫᱚ ᱚᱱᱟ ᱡᱩᱫᱟᱹᱧ ᱧᱟᱢᱟ ᱡᱮ ᱤᱝᱨᱮᱡᱤ ᱛᱮ ᱯᱚᱭᱮᱢ ᱡᱟᱦᱟᱸ ᱵᱩᱡᱩᱜᱚᱜᱼᱟ ᱟᱨ ᱚᱱᱚᱬᱦᱮ ᱡᱟᱦᱟᱸ ᱵᱩᱡᱩᱜᱚᱜᱼᱟ ᱟᱨ ᱵᱟᱝᱞᱟ ᱛᱮ ᱠᱚᱵᱤᱛᱟ ᱡᱟᱦᱟᱸ ᱵᱩᱡᱩᱜᱚᱜᱼᱟ, ᱚᱱᱟ ᱫᱚ ᱠᱟᱹᱴᱤᱡ ᱨᱮᱦᱚᱸ ᱛᱚᱯᱷᱟᱛ ᱫᱚ ᱢᱮᱱᱟᱜᱼᱟ᱾ ᱡᱩᱫᱤ ᱨᱮᱦᱚᱸ ᱛᱮᱦᱮᱧ ᱫᱚ ᱚᱱᱚᱬᱦᱮ ᱢᱮᱱᱛᱮ ᱡᱟᱦᱟᱸ ᱵᱩᱡᱩᱜᱚᱜᱼᱟ, ᱯᱚᱭᱮᱢ ᱢᱮᱱᱛᱮ ᱦᱚᱸ ᱤᱱᱟᱹ ᱜᱮᱵᱚᱱ ᱵᱩᱡᱽ ᱮᱫᱟ ᱟᱨ ᱠᱚᱵᱤᱛᱟ ᱢᱮᱱᱛᱮ ᱦᱚᱸ ᱤᱱᱟᱹ ᱜᱮᱵᱚᱱ ᱵᱩᱡᱽ ᱮᱫᱟ᱾ ᱚᱱᱟ ᱠᱟᱹᱴᱤᱡ ᱵᱚᱱ ᱞᱟᱹᱭ ᱞᱮᱛᱟᱵᱚᱱ ᱜᱮ ᱡᱮ ᱤᱝᱨᱮᱡᱤ ᱥᱟᱵᱟᱫ ᱯᱚᱭᱮᱢ, ᱱᱚᱣᱟ ᱫᱚ ᱜᱨᱤᱠ ᱥᱟᱵᱟᱫ ᱯᱚᱭᱮᱢᱟ ᱠᱷᱚᱱᱟᱜ ᱦᱮᱡ ᱟᱠᱟᱱᱟ᱾ ᱛᱚ ᱱᱚᱜᱼᱚ ᱱᱟ ᱜᱨᱤᱠ ᱥᱟᱵᱟᱫ ᱯᱚᱭᱮᱢᱟ ᱢᱮᱱᱛᱮ ᱫᱚ ᱪᱮᱫ ᱵᱩᱡᱩᱜᱼᱟ? ᱚᱱᱟ ᱛᱮᱫᱚ ᱱᱚᱣᱟ ᱵᱩᱡᱩᱜᱚᱜᱼᱟ, ᱡᱟᱦᱟᱱᱟᱜ ᱠᱤᱪᱷᱩ ᱠᱚᱨᱟᱣ, ᱡᱟᱦᱟᱱᱟᱜ ᱠᱤᱪᱷᱩ ᱱᱟᱣᱟ ᱡᱤᱱᱤᱥ ᱵᱮᱱᱟᱣ, ᱚᱱᱟ ᱵᱩᱡᱩᱜᱚᱜᱼᱟ᱾ ᱟᱨ ᱵᱟᱝᱞᱟ ᱛᱮ ᱡᱟᱦᱟᱸ ᱠᱚᱵᱤ ᱠᱟᱛᱷᱟ ᱵᱚᱱ ᱢᱮᱛᱟᱜ ᱠᱟᱱᱟ, ᱵᱟᱸᱠᱩᱲᱟ ᱛᱚ ᱚᱱᱟᱛᱮ ᱪᱮᱫ ᱵᱩᱡᱩᱜᱚᱜᱼᱟ? ᱤᱭᱩᱱᱤᱵᱷᱟᱨᱥᱤᱴᱤ ᱦᱚᱞ ᱨᱮ ᱦᱤᱱᱟᱹᱧᱟ᱾ ᱠᱚᱵᱤ ᱨᱮᱱᱟᱜ ᱢᱟᱱᱮ ᱪᱮᱫ ᱠᱟᱱᱟ ᱵᱟᱝᱞᱟ ᱯᱟᱹᱨᱥᱤ ᱛᱮ? ᱠᱚᱵᱤ ᱨᱮᱱᱟᱜ ᱢᱟᱱᱮ ᱠᱚᱫᱚ ᱱᱚᱝᱠᱟ ᱦᱚᱸ ᱠᱟᱱᱟ, ᱡᱟᱦᱟᱸᱭ ᱥᱨᱤᱥᱴᱤ ᱠᱚᱨᱛᱟ ᱩᱱᱤ᱾ ᱟᱫᱚ ᱪᱮᱫ ᱞᱮᱠᱟᱱ ᱥᱨᱤᱥᱴᱤ ᱠᱚᱨᱛᱟ ᱩᱱᱤ ᱫᱚ? ᱱᱚᱣᱟ ᱠᱚᱦᱚᱸ ᱠᱩᱠᱞᱤ ᱛᱟᱦᱮᱱ ᱠᱟᱱᱟ᱾ ᱠᱚᱵᱤ ᱨᱮᱱᱟᱜ ᱢᱟᱱᱮ ᱵᱨᱚᱦᱢᱚ ᱦᱚᱸᱠᱚ ᱢᱮᱱᱟ ᱵᱟᱝᱞᱟ ᱯᱟᱹᱨᱥᱤ ᱛᱮ᱾ ᱠᱚᱵᱤ ᱨᱮᱱᱟᱜ ᱢᱟᱱᱮ ᱫᱚ ᱱᱚᱣᱟ ᱦᱚᱸᱠᱚ ᱢᱮᱛᱟᱜᱼᱟ ᱡᱮ ᱥᱤᱧ ᱪᱟᱸᱫᱚ ᱦᱚᱸ᱾ ᱛᱟᱦᱞᱮ ᱦᱚᱸᱜᱼᱚ ᱱᱟ ᱯᱚᱭᱮᱢ ᱠᱟᱛᱷᱟ ᱟᱨ ᱦᱚᱸᱜᱼᱚ ᱱᱟ ᱠᱚᱵᱤ ᱠᱟᱛᱷᱟ ᱠᱷᱚᱱ ᱛᱮᱦᱮᱧ ᱚᱱᱚᱬᱦᱮ ᱢᱮᱱᱛᱮ ᱚᱠᱟ ᱵᱚᱱ ᱵᱩᱡᱽ ᱫᱟ, ᱚᱱᱟ ᱠᱟᱛᱷᱟ ᱫᱚ ᱵᱟᱝ᱾ ᱚᱱᱟᱛᱮ ᱤᱧᱟᱹᱜ ᱦᱩᱫᱤᱥ ᱛᱮ ᱡᱮ ᱚᱱᱚᱬᱦᱮ ᱠᱟᱛᱷᱟ ᱛᱮ ᱚᱱᱟ ᱡᱤᱱᱤᱥ ᱫᱚ ᱥᱚᱫᱚᱨᱚᱜ ᱠᱟᱱᱟ ᱴᱷᱤᱠ ᱥᱮ᱾ ᱪᱮᱫ ᱞᱮᱠᱟ? ᱡᱮ ᱦᱚᱸᱜᱼᱚᱭ ᱡᱮ ᱚᱱᱚᱬᱦᱮ ᱵᱚᱱ ᱢᱮᱱᱫᱟ, ᱦᱚᱸᱜᱼᱚ ᱱᱚᱣᱟ ᱚᱱᱚᱬᱦᱮ ᱠᱟᱛᱷᱟ ᱫᱚ ᱤᱧᱟᱹᱜ ᱦᱩᱫᱤᱥ ᱛᱮ ᱫᱚᱢᱮ ᱫᱤᱱᱟᱜ, ᱫᱚᱢᱮ ᱢᱟᱲᱟᱝ ᱨᱮᱱᱟᱜ ᱫᱚ ᱵᱟᱝ ᱠᱟᱱᱟ ᱡᱟᱹᱱᱤᱡ᱾ ᱪᱮᱫᱟᱜ ᱫᱚᱢᱮ ᱢᱟᱲᱟᱝ ᱨᱮᱱᱟᱜ ᱵᱟᱝ ᱠᱟᱱᱟ? ᱱᱚᱣᱟ ᱦᱚᱛᱮᱡ ᱛᱮ ᱤᱧᱤᱧ ᱢᱮᱱᱫᱟ ᱡᱮ ᱟᱵᱚ ᱵᱚᱱ ᱵᱟᱰᱟᱭᱟ ᱡᱮ ᱟᱵᱚᱣᱟᱜ ᱯᱟᱹᱨᱥᱤ ᱪᱮᱛᱟᱱ ᱨᱮ ᱱᱩᱠᱩ ᱢᱤᱥᱚᱱᱟᱨᱤ ᱥᱟᱦᱮᱵ ᱠᱚ ᱟᱹᱰᱤ ᱠᱚ ᱠᱟᱹᱢᱤ ᱤᱫᱤ ᱠᱟᱫᱟ᱾ ᱛᱚ ᱩᱱᱠᱩ ᱠᱚ ᱵᱷᱤᱛᱨᱤ ᱨᱮ ᱢᱤᱫᱴᱮᱱ ᱯᱤ.ᱳ. ᱵᱳᱰᱤᱝ ᱥᱟᱦᱮᱵ, ᱠᱟᱢᱵᱮᱞ ᱥᱟᱦᱮᱵ, ᱱᱩᱠᱤᱱ ᱥᱟᱱᱛᱟᱲᱤ ᱠᱷᱚᱱ ᱤᱝᱨᱮᱡᱤ ᱛᱮ ᱰᱤᱠᱥᱱᱟᱨᱤ ᱠᱤᱱ ᱚᱞ᱾ ᱛᱚ ᱩᱱᱠᱤᱱ ᱵᱟᱱᱟ ᱦᱚᱲᱟᱜ ᱰᱤᱠᱥᱱᱟᱨᱤ ᱨᱮ ᱱᱚᱣᱟ ᱠᱟᱛᱷᱟᱧ ᱯᱟᱸᱡᱟ ᱞᱮᱫᱟ, ᱚᱱᱚᱬᱦᱮ ᱠᱟᱛᱷᱟ᱾ ᱢᱮᱱᱠᱷᱟᱱ ᱤᱧ ᱫᱚ ᱵᱟᱹᱧ ᱧᱟᱢ ᱚᱠᱚᱭᱟᱜ ᱨᱮᱦᱚᱸ ᱚᱱᱚᱬᱦᱮ ᱠᱟᱛᱷᱟ᱾ ᱛᱟᱦᱞᱮ ᱩᱱᱠᱤᱱ ᱫᱚ ᱚᱠᱟ ᱞᱮᱠᱟᱨᱮ ᱱᱚᱝᱠᱟ ᱢᱤᱫᱴᱮᱱ ᱥᱟᱵᱟᱫ ᱠᱤᱱ ᱵᱟᱫ ᱦᱚᱴᱚ ᱠᱟᱫᱟ? ᱱᱚᱣᱟ ᱢᱤᱫᱴᱮᱱ ᱠᱩᱠᱞᱤ ᱦᱤᱡᱩᱜ ᱠᱟᱱᱟ᱾ ᱚᱱᱟᱛᱮ ᱤᱧᱟᱹᱜ ᱦᱩᱫᱤᱥ ᱛᱮᱫᱚ ᱡᱮ ᱱᱚᱣᱟ ᱫᱚ ᱚᱱᱟ ᱛᱟᱭᱚᱢ ᱫᱟᱨᱟᱢ ᱨᱮᱱᱟᱜ ᱢᱤᱫᱴᱮᱱ ᱵᱮᱱᱟᱣ ᱠᱟᱛᱷᱟ, ᱡᱟᱦᱟᱸ ᱫᱚ ᱵᱟᱝᱞᱟ ᱯᱟᱹᱨᱥᱤ ᱛᱮ ᱯᱚᱨᱤᱵᱷᱟᱥᱟ ᱠᱚ ᱢᱮᱛᱟᱜ ᱠᱟᱱ, ᱡᱟᱦᱟᱸᱭ ᱜᱮ ᱵᱮᱱᱟᱣ ᱟᱠᱟᱫ ᱛᱟᱵᱚᱱᱟ, ᱵᱟᱰᱟᱭ ᱵᱟᱹᱱᱩᱜᱼᱟ᱾ ᱛᱚᱵᱮ ᱦᱮᱸ, ᱚᱱᱟ ᱚᱱᱚᱬᱦᱮ ᱠᱟᱛᱷᱟ ᱫᱚ, ᱚᱱᱟ ᱫᱚ ᱦᱮᱡ ᱠᱟᱱᱟ ᱱᱚᱜᱼᱚ ᱱᱟ ᱠᱟᱛᱷᱟ ᱠᱷᱚᱱᱟᱜ ᱤᱧᱟᱹᱜ ᱦᱩᱫᱤᱥ ᱛᱮ, ᱡᱮ ᱚᱬᱦᱮ ᱠᱟᱛᱷᱟ, ᱚᱬᱦᱮ ᱠᱟᱛᱷᱟ, ᱡᱮ ᱚᱬᱦᱮ ᱢᱮᱱᱛᱮ ᱫᱚ ᱪᱮᱫ ᱵᱩᱡᱷᱟᱹᱜᱚᱜᱼᱟ? ᱡᱮ ᱢᱚᱱᱮ ᱵᱷᱤᱛᱟᱹᱨ ᱨᱮᱱᱟᱜ ᱢᱤᱫ ᱨᱚᱠᱚᱢ ᱵᱷᱟᱵᱽ, ᱢᱤᱫ ᱨᱚᱠᱚᱢ ᱪᱷᱚᱱᱫᱚ ᱟᱛᱮ, ᱢᱤᱫ ᱨᱚᱠᱚᱢ ᱨᱤᱫᱚᱢ ᱟᱛᱮ, ᱢᱤᱫ ᱨᱚᱠᱚᱢ ᱨᱟᱹᱲ ᱟᱛᱮ ᱥᱚᱫᱚᱨ ᱜᱮ ᱚᱬᱦᱮ᱾ ᱛᱟᱦᱞᱮ ᱱᱚᱣᱟ ᱚᱬᱦᱮ ᱨᱮᱫᱚ ᱪᱮᱫ ᱛᱟᱦᱮᱱᱟ? ᱢᱤᱫᱴᱟᱝ ᱵᱷᱟᱵᱽ, ᱵᱷᱟᱵᱽ ᱛᱟᱦᱮᱱᱟ᱾ ᱚᱱᱟ ᱵᱷᱟᱵᱽ ᱥᱟᱶᱛᱮ ᱢᱤᱫ ᱨᱚᱠᱚᱢ ᱨᱟᱹᱲ ᱛᱟᱦᱮᱱᱟ, ᱡᱟᱦᱟᱸ ᱫᱚ ᱪᱷᱚᱱᱫᱚ ᱵᱚᱱ ᱢᱮᱛᱟᱜᱼᱟ᱾ ᱛᱟᱦᱞᱮ ᱟᱵᱚ ᱫᱚ ᱛᱮᱦᱮᱧ ᱡᱟᱦᱟᱸ ᱞᱮᱠᱟ ᱚᱱᱚᱬᱦᱮ ᱜᱮᱵᱚᱱ ᱚᱞ ᱦᱚᱪᱚᱣᱟ, ᱥᱮᱫᱟᱭ ᱚᱱᱚᱬᱦᱮ ᱜᱮ ᱵᱟᱝ ᱦᱩᱭᱮᱱ, ᱱᱤᱛᱚᱜᱟᱜ ᱚᱱᱚᱬᱦᱮ ᱜᱮ ᱵᱟᱝ ᱦᱩᱭᱮᱱ ᱜᱮ, ᱟᱨ ᱫᱷᱤᱱᱟᱹᱝ ᱡᱟᱦᱟᱸ ᱜᱮᱠᱚ ᱚᱞ ᱦᱚᱪᱚᱣᱟᱱ, ᱱᱚᱜᱼᱚ ᱱᱚᱣᱟ ᱵᱟᱨᱭᱟ ᱡᱤᱱᱤᱥ ᱫᱚ ᱛᱟᱦᱮᱱ ᱛᱮᱜᱮ ᱦᱩᱭᱩᱜᱼᱟ᱾ ᱢᱤᱫ ᱫᱚ ᱦᱩᱭᱩᱜᱚᱜ ᱠᱟᱱᱟ ᱡᱟᱦᱟᱸ ᱵᱷᱟᱵᱽ, ᱵᱷᱟᱵᱽ ᱵᱮᱜᱚᱨ ᱚᱱᱚᱬᱦᱮ ᱛᱤᱥ ᱦᱚᱸ ᱵᱟᱝ ᱦᱩᱭ ᱫᱟᱲᱮᱭᱟᱜᱼᱟ᱾ ᱵᱷᱟᱵᱽ ᱫᱚ ᱛᱟᱦᱮᱱ ᱛᱮᱜᱮ ᱦᱩᱭᱩᱜᱼᱟ᱾ ᱴᱷᱤᱠ ᱚᱱᱠᱟ ᱜᱮ ᱮᱠᱮᱱ ᱵᱷᱟᱵᱽ ᱢᱚᱛᱚ ᱫᱚ ᱵᱟᱝ, ᱚᱱᱟ ᱥᱟᱶᱛᱮ ᱢᱤᱫᱴᱮᱱ ᱟᱹᱲᱟᱹ, ᱡᱟᱦᱟᱸ ᱫᱚ ᱪᱷᱚᱱᱫᱚ ᱵᱚᱱ ᱢᱮᱛᱟᱜ ᱠᱟᱱᱟ᱾ ᱟᱫᱚ ᱟᱭᱢᱟ ᱦᱚᱲ ᱜᱮᱵᱚᱱ ᱢᱮᱱ ᱫᱟᱲᱮᱭᱟᱜᱼᱟ ᱡᱮ ᱱᱤᱛᱚᱜᱟᱜ ᱚᱱᱚᱬᱦᱮ ᱨᱮ ᱫᱚ ᱪᱷᱚᱱᱫᱚ ᱵᱟᱹᱱᱩᱜᱼᱟ, ᱢᱮᱱᱠᱷᱟᱱ ᱵᱟᱝ ᱠᱟᱱᱟ᱾ ᱛᱚ ᱡᱚᱛᱚ ᱦᱚᱲ ᱫᱚ ᱚᱱᱟ ᱪᱷᱚᱱᱫᱚ ᱵᱟᱝ ᱠᱚ ᱩᱫᱩᱜ ᱫᱟᱲᱮᱭᱟᱜᱼᱟ᱾ ᱡᱟᱦᱟᱸᱭ ᱪᱷᱚᱱᱫᱚ ᱪᱮᱛᱟᱱ ᱨᱮ ᱟᱹᱰᱤ ᱜᱟᱹᱦᱤᱨ ᱜᱮᱭᱟᱱ ᱢᱮᱱᱟᱜ ᱟᱠᱟᱫ ᱛᱟᱠᱚᱣᱟ, ᱩᱱᱠᱩ ᱜᱮ ᱚᱱᱮ ᱚᱱᱟ ᱪᱷᱚᱱᱫᱚ ᱫᱚᱠᱚ ᱵᱩᱡᱽ ᱛᱤᱭᱳᱜ ᱫᱟᱲᱮᱭᱟᱜᱼᱟ᱾ ᱟᱵᱚ ᱚᱠᱟ ᱯᱟᱹᱨᱥᱤ ᱛᱮ ᱡᱟᱦᱟᱸ ᱜᱚᱫᱽᱫᱚ ᱛᱮᱵᱚᱱ ᱨᱚᱲᱮᱫ, ᱜᱚᱫᱽᱫᱚ ᱨᱮᱱᱟᱜ ᱦᱚᱸ ᱢᱤᱫᱴᱮᱱ ᱪᱷᱚᱱᱫᱚ ᱢᱮᱱᱟᱜᱼᱟ᱾ ᱛᱚ ᱱᱚᱜᱼᱚ ᱱᱚᱣᱟ ᱫᱚ ᱵᱟᱝ ᱠᱚ ᱵᱩᱡᱽ ᱦᱚᱫ ᱫᱟᱲᱮᱭᱟᱜ ᱦᱚᱛᱮᱡ ᱛᱮ ᱟᱹᱰᱤ ᱦᱚᱲ ᱜᱮ ᱱᱚᱝᱠᱟ ᱠᱚ ᱢᱚᱱᱮᱭᱟ ᱡᱮ ᱱᱚᱣᱟ ᱫᱚ ᱪᱷᱚᱱᱫᱚ ᱵᱟᱹᱱᱩᱜᱼᱟ᱾ ᱟᱫᱚ ᱡᱮ ᱱᱚᱜᱼᱚ ᱱᱚᱣᱟ ᱚᱬᱦᱮ ᱠᱟᱛᱷᱟ ᱨᱮᱜᱮ, ᱚᱱᱟ ᱚᱬᱦᱮ ᱠᱟᱛᱷᱟ ᱠᱷᱚᱱ ᱚᱱᱟᱛᱮ ᱤᱧᱟᱹᱜ ᱦᱩᱫᱤᱥ ᱫᱚ ᱚᱱᱚᱬᱦᱮ ᱠᱟᱛᱷᱟ ᱜᱮ᱾ ᱡᱮ ᱱᱚᱜᱼᱚ ᱱᱚᱣᱟ ᱨᱮᱜᱮ ᱚᱱᱚᱬᱦᱮ ᱨᱮᱱᱟᱜ ᱡᱚᱛᱚ ᱠᱟᱛᱷᱟ ᱫᱚ ᱩᱠᱩ ᱦᱮᱱᱟᱜᱼᱟ ᱱᱚᱰᱮ ᱜᱮ᱾ ᱡᱮ ᱚᱱᱚᱬᱦᱮ ᱫᱚ ᱚᱱᱟ ᱠᱚ ᱢᱮᱛᱟᱜ ᱠᱟᱱᱟ ᱡᱮ ᱢᱤᱫᱴᱮᱱ ᱟᱹᱭᱠᱟᱹᱣ ᱛᱟᱦᱮᱱᱟ, ᱢᱟᱱᱮ ᱚᱱᱩᱵᱷᱚᱵ ᱛᱟᱦᱮᱱᱟ ᱢᱤᱫᱴᱮᱱ, ᱯᱷᱤᱞᱤᱝ ᱛᱟᱦᱮᱱᱟ ᱢᱤᱫᱴᱮᱱ, ᱟᱨ ᱚᱱᱮ ᱚᱱᱟ ᱯᱷᱤᱞᱤᱝ ᱥᱮ ᱟᱹᱱᱟᱹᱭᱠᱟᱹᱣ ᱥᱮ ᱚᱱᱩᱵᱷᱚᱵ ᱥᱮ ᱵᱳᱫᱷ᱾ ᱚᱱᱚᱞᱤᱭᱟᱹ᱾ ᱵᱟᱝ, ᱚᱱᱟ ᱢᱟᱧ ᱵᱟᱲᱟᱭ ᱜᱮ᱾ ᱪᱮᱫ ᱮ ᱪᱤᱠᱟᱹᱭᱟ ᱩᱱᱤ, ᱡᱟᱦᱟᱱᱟᱜ ᱪᱮᱫ ᱠᱟᱹᱢᱤᱭᱟᱭ, ᱡᱟᱦᱟᱱᱟᱜ? ᱚᱱᱟᱭ ᱥᱚᱫᱚᱨᱟ᱾ ᱚᱱᱟ ᱫᱚ ᱟᱫᱚ ᱡᱟᱦᱟᱸ ᱛᱤᱱ ᱡᱩᱜᱽ ᱨᱮᱱᱟᱜ ᱚᱱᱚᱬᱦᱮ ᱨᱮᱜᱮᱢ ᱧᱮᱞᱟ, ᱱᱚᱣᱟ ᱫᱚ ᱛᱟᱦᱮᱸ ᱠᱟᱱᱟ᱾ ᱚᱱᱟ ᱦᱚᱛᱮᱡ ᱛᱮ ᱤᱧ ᱫᱩᱧ ᱢᱮᱱᱫᱟ ᱡᱮ ᱱᱚᱜᱼᱚ ᱱᱚᱣᱟ ᱚᱱᱚᱬᱦᱮ ᱠᱟᱛᱷᱟ ᱜᱮ ᱴᱷᱤᱠᱟ, ᱡᱟᱦᱟᱸ ᱫᱚ ᱯᱚᱭᱮᱢ ᱠᱷᱚᱱ ᱦᱚᱸ ᱟᱨ᱾ ᱟᱫᱚ ᱤᱧᱟᱹᱜ ᱜᱟᱞᱢᱟᱨᱟᱣ ᱨᱮᱱᱟᱜ ᱵᱤᱥᱚᱭ ᱫᱚ ᱱᱚᱣᱟ ᱠᱟᱱᱟ ᱡᱮ ᱱᱟᱦᱟᱜ ᱚᱱᱚᱬᱦᱮ ᱥᱮ ᱟᱫᱷᱩᱱᱤᱠ ᱚᱱᱚᱬᱦᱮ, ᱱᱚᱣᱟ ᱟᱛᱮ ᱟᱹᱰᱤ ᱠᱟᱛᱷᱟ ᱨᱟᱯᱟᱪᱟᱜ ᱢᱮᱱᱟᱜᱼᱟ᱾ ᱡᱮ ᱟᱵᱟᱨ ᱚᱱᱚᱬᱦᱮ ᱨᱮᱦᱚᱸ ᱟᱫᱷᱩᱱᱤᱠ, ᱡᱩᱫᱤ ᱨᱮᱦᱚᱸ ᱤᱝᱨᱮᱡᱤ ᱛᱮ ᱢᱚᱰᱟᱨᱱ ᱠᱟᱛᱷᱟ ᱠᱚ ᱢᱮᱱᱫᱟ, ᱯᱳᱥᱴ ᱢᱚᱰᱟᱨᱱ ᱠᱟᱛᱷᱟ ᱠᱚ ᱢᱮᱱᱫᱟ, ᱵᱟᱝᱞᱟ ᱛᱮ ᱟᱫᱷᱩᱱᱤᱠ ᱠᱟᱛᱷᱟ ᱠᱚ ᱢᱮᱱᱫᱟ, ᱢᱮᱱᱠᱷᱟᱱ ᱱᱚᱣᱟ ᱨᱮᱦᱚᱸ ᱟᱹᱰᱤ ᱨᱟᱯᱟᱪᱟᱜ ᱢᱮᱱᱟᱜᱼᱟ ᱠᱚᱵᱤ ᱠᱚ᱾ ᱪᱮᱫ ᱪᱮᱫ ᱠᱚ ᱜᱩᱱ ᱛᱟᱦᱮᱱ ᱠᱷᱟᱱ ᱱᱚᱣᱟ ᱫᱚ ᱟᱫᱷᱩᱱᱤᱠ ᱚᱱᱚᱬᱦᱮ ᱵᱚᱱ ᱢᱮᱛᱟᱜᱼᱟ? ᱚᱱᱚᱬᱦᱮ ᱫᱚ ᱱᱚᱝᱠᱟ ᱢᱤᱫᱴᱮᱱ ᱡᱤᱱᱤᱥ ᱫᱚ ᱵᱟᱝ ᱠᱟᱱᱟ, ᱡᱮ ᱢᱤᱫᱴᱮᱱ ᱵᱚᱥᱛᱩ ᱫᱚ ᱵᱟᱝ ᱠᱟᱱᱟ ᱡᱮ ᱱᱚᱣᱟ ᱱᱚᱝᱠᱟ, ᱱᱚᱣᱟ ᱨᱮᱱᱟᱜ ᱵᱳᱭᱥᱤᱥᱴᱚ ᱛᱟᱦᱮᱸ ᱞᱮᱱᱠᱷᱟᱱ ᱱᱚᱣᱟ ᱫᱚ ᱱᱚᱣᱟ ᱵᱚᱱ ᱢᱮᱛᱟᱜᱼᱟ᱾ ᱱᱚᱣᱟ ᱫᱚ ᱢᱤᱫᱴᱮᱱ ᱵᱷᱟᱵᱽ ᱨᱮᱱᱟᱜ ᱡᱤᱱᱤᱥ ᱠᱟᱱᱟ᱾ ᱚᱱᱟ ᱠᱷᱟᱹᱛᱤᱨ ᱛᱮ ᱟᱫᱚ ᱮᱱ ᱨᱮᱦᱚᱸ ᱱᱚᱣᱟ ᱨᱟᱯᱟᱪᱟᱜ ᱛᱟᱦᱮᱱ ᱨᱮᱦᱚᱸ, ᱡᱮ ᱢᱤᱫᱴᱮᱱ ᱚᱱᱚᱬᱦᱮ ᱨᱮᱱᱟᱜ ᱡᱮ ᱫᱷᱟᱨᱟ ᱯᱟᱞᱟᱴ ᱦᱮᱡ ᱟᱠᱟᱱᱟ, ᱱᱚᱣᱟ ᱫᱚ ᱥᱟᱹᱨᱤ ᱠᱟᱛᱷᱟ ᱠᱟᱱᱟ᱾ ᱥᱩᱫᱷᱩ ᱚᱱᱚᱬᱦᱮ ᱨᱮᱱᱟᱜ ᱫᱚ ᱪᱮᱫ? ᱟᱵᱚ ᱡᱩᱫᱤ ᱵᱚᱱ ᱧᱮᱞᱟ ᱦᱚᱨᱚᱜ ᱵᱟᱸᱫᱮ ᱨᱮᱱᱟᱜ ᱠᱟᱛᱷᱟ, ᱮᱱᱮᱡ ᱥᱮᱨᱮᱧ ᱨᱮᱱᱟᱜ ᱠᱟᱛᱷᱟ, ᱚᱱᱟ ᱦᱚᱸᱛᱚ ᱯᱟᱞᱟᱴ ᱦᱮᱡ ᱟᱠᱟᱱᱟ᱾ ᱥᱮᱫᱟᱭ ᱧᱚᱜ ᱦᱚᱲ ᱠᱚ ᱚᱠᱟ ᱞᱮᱠᱟ ᱠᱚ ᱦᱚᱨᱚᱜ ᱵᱟᱸᱫᱮᱜ ᱠᱟᱱ ᱛᱟᱦᱮᱸᱫ, ᱚᱠᱟ ᱞᱮᱠᱟ ᱠᱚ ᱡᱚᱢ ᱧᱩᱭᱮᱫ ᱛᱟᱦᱮᱸᱫ, ᱚᱠᱟ ᱞᱮᱠᱟ ᱠᱚ ᱮᱱᱮᱡ ᱥᱮᱨᱮᱧᱮᱫ ᱛᱟᱦᱮᱸᱫ, ᱚᱱᱟ ᱠᱚᱦᱚᱸ ᱯᱟᱞᱟᱴ ᱟᱠᱟᱱᱟ ᱟᱡ ᱟᱡᱛᱮ ᱱᱤᱭᱚᱢ ᱞᱮᱠᱟᱛᱮ᱾ ᱛᱚ ᱚᱱᱟ ᱠᱚ ᱡᱚᱠᱷᱚᱱ ᱯᱟᱞᱟᱴᱚᱜ ᱠᱟᱱᱟ, ᱛᱟᱦᱞᱮ ᱚᱱᱚᱬᱦᱮ ᱦᱚᱸ ᱯᱟᱞᱟᱴᱚᱜ ᱜᱮᱭᱟ᱾ ᱛᱟᱦᱞᱮ ᱚᱱᱮ ᱚᱱᱟ ᱚᱠᱟ ᱴᱷᱮᱱ ᱛᱤᱱᱟᱹᱜ ᱴᱩᱠᱩ ᱯᱟᱞᱟᱴ ᱟᱠᱟᱱᱟ, ᱮᱱᱮ ᱤᱱᱟᱹᱜᱮ ᱟᱵᱚ ᱫᱚ ᱟᱫᱷᱩᱱᱤᱠ ᱠᱟᱛᱷᱟ ᱵᱚᱱ ᱢᱮᱱ ᱫᱟᱲᱮᱭᱟᱜᱼᱟ᱾ ᱡᱮ ᱥᱮᱫᱟᱭᱟᱜ ᱠᱷᱚᱱ ᱚᱠᱟ ᱴᱷᱮᱱ ᱠᱟᱹᱴᱤᱡ ᱯᱟᱞᱟᱴ ᱟᱠᱟᱱᱟ, ᱡᱮ ᱤᱱᱟᱹ ᱵᱷᱩᱢᱤᱠᱟ ᱟᱹᱰᱤ ᱜᱷᱟᱹᱲᱤᱡ ᱮ ᱴᱟᱱᱟᱣ ᱠᱮᱫᱟ ᱥᱮ ᱟᱥᱚᱞ ᱵᱟᱭ ᱦᱮᱡ ᱠᱟᱱᱟ᱾ ᱢᱮᱱᱠᱷᱟᱱ ᱛᱮᱦᱮᱧ ᱡᱟᱦᱟᱸ ᱠᱚ ᱟᱫᱷᱩᱱᱤᱠ ᱵᱚᱱ ᱢᱮᱛᱟᱜ ᱠᱟᱱᱟ, ᱟᱨᱦᱚᱸ ᱠᱤᱪᱷᱩ ᱫᱤᱱ ᱛᱟᱭᱚᱢ ᱚᱱᱟ ᱫᱚ ᱟᱫᱷᱩᱱᱤᱠ ᱵᱟᱝ ᱦᱩᱭᱩᱜᱼᱟ᱾ ᱚᱱᱚᱬᱦᱮ ᱨᱮ ᱧᱮᱞ ᱟᱠᱟᱱᱟ ᱡᱮ 10 ᱵᱚᱪᱷᱚᱨ ᱯᱚᱨ ᱯᱚᱨ ᱚᱱᱚᱬᱦᱮ ᱨᱮᱱᱟᱜ ᱫᱷᱟᱨᱟ ᱯᱟᱞᱴᱟᱜ᱾ ᱦᱚᱭᱛᱳ ᱛᱮᱦᱮᱧ ᱠᱷᱚᱱᱟᱜ ᱟᱨᱦᱚᱸ 10 ᱵᱚᱪᱷᱚᱨ ᱛᱟᱭᱚᱢ ᱟᱨᱦᱚᱸ ᱟᱞᱟᱫᱟ ᱨᱟᱫᱟ ᱨᱮᱱᱟᱜ ᱢᱤᱫᱴᱮᱱ ᱚᱱᱚᱬᱦᱮ ᱵᱚᱱ ᱧᱮᱞᱟ᱾ ᱛᱟᱦᱞᱮ ᱩᱱ ᱚᱱᱟ ᱫᱚ ᱪᱮᱫ ᱵᱚᱱ ᱢᱮᱛᱟᱜᱼᱟ? ᱱᱚᱣᱟ ᱫᱚ ᱱᱤᱭᱚᱢ ᱠᱟᱱᱟ, ᱯᱟᱞᱴᱟᱜ ᱠᱟᱱᱟ᱾ ᱛᱚ ᱚᱠᱛᱚ ᱠᱚᱢ ᱜᱮᱭᱟ, ᱚᱱᱟᱛᱮ ᱠᱷᱟᱴᱚ ᱢᱟᱪᱷᱟ ᱛᱮᱜᱮ ᱞᱟᱹᱭᱮᱫ ᱛᱟᱵᱚᱱᱟ᱾ ᱡᱮ ᱱᱤᱛᱚᱜ ᱟᱫᱷᱩᱱᱤᱠ ᱚᱱᱚᱬᱦᱮ ᱨᱮ ᱪᱮᱫ ᱪᱮᱫ ᱵᱮᱥᱤ ᱡᱤᱱᱤᱥ ᱧᱮᱞᱚᱜᱚᱜ ᱠᱟᱱᱟ, ᱡᱮ ᱚᱱᱟ ᱫᱚ ᱱᱚᱝᱠᱟ ᱧᱮᱞᱚᱜᱚᱜ ᱠᱟᱱᱟ ᱡᱮ ᱥᱮᱫᱟᱭᱟᱜ ᱡᱟᱦᱟᱸ ᱠᱟᱵᱽᱭᱚ ᱨᱤᱛᱤ ᱛᱟᱦᱮᱸ ᱠᱟᱱᱟ, ᱟᱨ ᱱᱮᱛᱟᱨ ᱫᱚ ᱚᱱᱟ ᱠᱟᱵᱽᱭᱚ ᱨᱤᱛᱤ ᱥᱟᱶ ᱜᱚᱫᱽᱭᱚ ᱨᱤᱛᱤ ᱢᱮᱥᱟᱞ ᱮᱱᱟ᱾ ᱢᱮᱱᱛᱮ ᱫᱚ ᱡᱟᱦᱟᱸ ᱠᱟᱱᱟ, ᱡᱮ ᱚᱱᱟ ᱡᱟᱦᱟᱸ ᱠᱟᱛᱷᱟ ᱛᱮ ᱥᱚᱫᱚᱨᱮᱫ ᱛᱟᱦᱮᱸᱫ ᱵᱚᱱ ᱨᱚᱲ ᱥᱮᱫᱟᱭᱟᱜ ᱚᱱᱚᱬᱦᱮ ᱨᱮ, ᱱᱚᱣᱟ ᱫᱚ ᱜᱚᱫᱽᱭᱚ ᱦᱚᱸ ᱢᱮᱥᱟᱜ ᱠᱟᱱᱟ ᱟᱨ ᱯᱚᱫᱽᱭᱚ ᱦᱚᱸ ᱢᱮᱥᱟᱜ ᱠᱟᱱᱟ᱾ ᱡᱮ ᱦᱚᱸᱜᱼᱚ ᱱᱚᱣᱟ ᱢᱤᱫᱴᱮᱱ ᱦᱮᱡ ᱟᱠᱟᱱᱟ ᱱᱚᱣᱟ ᱚᱱᱚᱬᱦᱮ ᱨᱮ᱾ ᱚᱱᱟ ᱥᱟᱶᱛᱮ ᱟᱨᱦᱚᱸ ᱪᱮᱫ ᱦᱮᱡ ᱟᱠᱟᱱᱟ? ᱡᱮ ᱵᱤᱥᱚᱭ ᱵᱳᱭᱪᱤᱛᱨᱚ ᱡᱟᱦᱟᱸ ᱠᱚ ᱢᱮᱛᱟᱜ ᱠᱟᱱᱟ, ᱥᱮᱫᱟᱭ ᱫᱚ ᱵᱮᱥ ᱠᱤᱪᱷᱩ ᱴᱷᱟᱲᱚ ᱜᱚᱴᱟ ᱵᱤᱥᱚᱭ ᱪᱮᱛᱟᱱ ᱨᱮᱜᱮ ᱚᱱᱚᱬᱦᱤᱭᱟᱹ ᱚᱱᱚᱬᱦᱮ ᱠᱚ ᱚᱞᱮᱫ ᱛᱟᱦᱮᱸᱫ᱾ ᱡᱮᱢᱚᱱ ᱪᱮᱫ ᱞᱮᱠᱟ ᱪᱟᱸᱫᱚ, ᱪᱟᱸᱫᱚ ᱫᱤᱥᱟᱹ ᱠᱟᱛᱮ, ᱥᱮᱨᱢᱟ ᱨᱮ ᱪᱟᱸᱫᱚ ᱫᱤᱥᱟᱹ ᱠᱟᱛᱮ, ᱤᱯᱤᱞ ᱫᱤᱥᱟᱹ ᱠᱟᱛᱮ, ᱠᱩᱦᱩ ᱪᱮᱬᱮ ᱫᱤᱥᱟᱹ ᱠᱟᱛᱮ, ᱟᱨᱦᱚᱸ ᱡᱟᱦᱟᱱ ᱪᱮᱬᱮ ᱛᱟᱱᱟᱜ ᱫᱤᱥᱟᱹ ᱠᱟᱛᱮ, ᱫᱷᱟᱹᱨᱛᱤ ᱫᱤᱥᱟᱹ ᱠᱟᱛᱮ, ᱫᱟᱨᱮ ᱱᱟᱹᱲᱤ ᱫᱤᱥᱟᱹ ᱠᱟᱛᱮ, ᱱᱟᱹᱭ ᱜᱟᱰᱟ ᱫᱤᱥᱟᱹ ᱠᱟᱛᱮ, ᱱᱚᱜᱼᱚ ᱱᱚᱣᱟ ᱠᱚ ᱵᱮᱥᱤᱨ ᱵᱷᱟᱜᱽ ᱠᱚ ᱱᱩᱠᱩᱣᱟᱜ ᱵᱤᱥᱚᱭ ᱛᱟᱦᱮᱸ ᱠᱟᱱᱟ᱾ ᱢᱮᱱᱠᱷᱟᱱ ᱱᱮᱛᱟᱨ ᱨᱮᱱ ᱚᱱᱚᱬᱦᱤᱭᱟᱹᱣᱟᱜ ᱵᱤᱥᱚᱭ ᱨᱮᱱᱟᱜ ᱫᱚ ᱢᱩᱪᱟᱹᱫ ᱵᱟᱹᱱᱩᱜᱼᱟ᱾ ᱟᱵᱚ ᱡᱮ ᱱᱚᱰᱮ ᱛᱮᱦᱮᱧ ᱵᱚᱱ ᱥᱮᱢᱤᱱᱟᱨ ᱮᱫᱟ, ᱱᱚᱣᱟ ᱚᱛᱮᱫ ᱦᱚᱸ ᱚᱱᱚᱬᱦᱮ ᱠᱟᱱᱟ᱾ ᱱᱚᱣᱟ ᱦᱚᱸ ᱵᱤᱥᱚᱭ ᱦᱩᱭ ᱫᱟᱲᱮᱭᱟᱜᱼᱟ ᱛᱮᱦᱮᱧ ᱫᱚ᱾ ᱚᱱᱟ ᱦᱚᱛᱮᱡ ᱛᱮ ᱛᱮᱦᱮᱧᱟᱜ ᱵᱤᱥᱚᱭ ᱨᱮᱱᱟᱜ ᱢᱩᱪᱟᱹᱫ ᱫᱚ ᱵᱟᱹᱱᱩᱜᱼᱟ᱾ ᱛᱟᱦᱞᱮ ᱦᱚᱸᱜᱼᱚ ᱱᱟ ᱵᱤᱥᱚᱭ ᱨᱮ ᱢᱤᱫᱴᱮᱱ ᱵᱳᱭᱪᱤᱛᱨᱚ ᱦᱮᱡ ᱠᱟᱱᱟ ᱟᱫᱷᱩᱱᱤᱠ ᱚᱱᱚᱬᱦᱮ᱾ ᱚᱱᱟ ᱥᱟᱶᱛᱮ ᱟᱨ ᱢᱤᱫᱴᱮᱱ ᱡᱤᱱᱤᱥ ᱱᱚᱰᱮ ᱧᱮᱞᱚᱜᱚᱜᱼᱟ, ᱚᱱᱟ ᱫᱚ ᱡᱚᱛᱚ ᱚᱱᱚᱬᱦᱮ, ᱵᱟᱝᱞᱟ ᱯᱟᱹᱨᱥᱤ ᱨᱮᱱᱟᱜ ᱚᱱᱚᱬᱦᱮ ᱡᱩᱫᱤ ᱵᱚᱱ ᱧᱮᱞᱟ, ᱵᱤᱥᱮᱥ ᱠᱟᱭᱛᱮ ᱟᱫᱷᱩᱱᱤᱠ ᱡᱩᱜᱽ ᱨᱮᱱᱟᱜ ᱚᱱᱚᱬᱦᱮ ᱠᱚ, ᱵᱟᱝᱞᱟ ᱥᱟᱶᱛᱮ ᱱᱚᱰᱮ ᱤᱝᱨᱮᱡᱤ ᱥᱟᱵᱟᱫ ᱵᱮᱣᱦᱟᱨᱚᱜ ᱠᱟᱱᱟ ᱚᱱᱚᱬᱦᱮ ᱨᱮ ᱟᱹᱰᱤ᱾ ᱟᱫᱷᱩᱱᱤᱠ ᱡᱩᱜᱽ ᱨᱮᱱ ᱵᱟᱝᱞᱟ ᱥᱟᱦᱤᱛᱛᱚ ᱨᱮ ᱡᱟᱦᱟᱸᱭ ᱠᱚ ᱠᱚᱵᱤ ᱠᱚ, ᱱᱩᱠᱩᱣᱟᱜ ᱚᱱᱚᱬᱦᱮ ᱨᱮ ᱟᱹᱰᱤ ᱚᱠᱚᱡ ᱤᱝᱨᱮᱡᱤ ᱥᱟᱵᱟᱫ ᱵᱚᱞᱚᱜ ᱠᱟᱱᱟ, ᱡᱩᱫᱤ ᱨᱮᱦᱚᱸ ᱚᱱᱟ ᱨᱮᱱᱟᱜ ᱵᱟᱝᱞᱟ ᱢᱮᱱᱟᱜᱼᱟ᱾ ᱡᱮᱢᱚᱱ ᱪᱮᱫ ᱞᱮᱠᱟ ᱡᱤᱵᱚᱱᱟᱱᱚᱱᱫᱚ ᱫᱟᱥᱟᱜ ᱜᱮᱥ ᱞᱟᱭᱤᱴ, ᱨᱚᱵᱟᱨᱮᱨ ᱵᱚᱞ, ᱚᱱᱠᱟ ᱜᱮ ᱟᱡ ᱟᱫᱷᱩᱱᱤᱠ ᱡᱩᱜᱽ ᱨᱮᱱ ᱥᱟᱸᱜᱮ ᱠᱚᱵᱤ ᱠᱚᱣᱟᱜ ᱜᱮ ᱵᱤᱫᱮᱥᱤ ᱥᱚᱵᱫᱚ ᱵᱮᱣᱦᱟᱨ ᱨᱮᱱᱟᱜ ᱯᱨᱚᱵᱚᱱᱚᱛᱟ ᱟᱹᱰᱤ ᱵᱟᱹᱲᱛᱤ᱾ ᱴᱷᱤᱠ ᱚᱱᱠᱟ ᱜᱮ ᱥᱟᱱᱛᱟᱲᱤ ᱯᱟᱹᱨᱥᱤ ᱨᱮᱦᱚᱸ ᱟᱵᱚ ᱫᱚ ᱱᱚᱰᱮ ᱵᱟᱝᱞᱟ ᱮᱱᱟ ᱚᱱᱛᱮ? ᱱᱤᱛᱟᱜ ᱥᱟᱱᱛᱟᱲᱤ ᱚᱱᱚᱬᱦᱮ ᱨᱮ ᱟᱹᱰᱤ ᱵᱟᱝᱞᱟ ᱥᱟᱵᱟᱫ ᱥᱚᱜᱮ ᱵᱚᱞᱚᱜ ᱠᱟᱱᱟ᱾ ᱡᱟᱦᱟᱸᱭ ᱩᱲᱤᱥᱥᱟ ᱨᱮ ᱢᱮᱱᱟᱜ ᱠᱚ ᱛᱟᱵᱚᱱᱟ, ᱚᱸᱰᱮ ᱩᱲᱤᱭᱟᱹ ᱥᱟᱵᱟᱫ ᱵᱚᱞᱚᱜ ᱠᱟᱱᱟ᱾ ᱡᱟᱦᱟᱸᱭ ᱦᱤᱱᱫᱤ ᱵᱚᱞᱚᱭ ᱨᱮ ᱢᱮᱱᱟᱜ ᱠᱚ ᱛᱟᱵᱚᱱᱟ, ᱚᱸᱰᱮ ᱦᱤᱱᱫᱤ ᱥᱟᱵᱟᱫ ᱵᱚᱞᱚᱜ ᱠᱟᱱᱟ᱾ ᱚᱱᱟ ᱢᱤᱫᱴᱮᱱ ᱟᱫᱷᱩᱱᱤᱠ ᱚᱱᱚᱬᱦᱮ ᱨᱮᱱᱟᱜ ᱢᱤᱫᱴᱮᱱ ᱱᱚᱣᱟ ᱡᱟᱦᱟᱸ ᱥᱮᱫ ᱯᱟᱞᱟᱴ ᱞᱟᱫᱟ ᱦᱮᱡ ᱟᱠᱟᱱᱟ, ᱚᱱᱟ ᱢᱤᱫᱴᱮᱱ᱾ ᱚᱱᱟ ᱥᱟᱶᱛᱮ ᱟᱫᱷᱟ ᱜᱷᱚᱱᱴᱟ ᱦᱩᱭᱮᱱ ᱛᱟᱭᱟ᱾ ᱥᱚᱝᱥᱠᱨᱤᱛᱤ ᱨᱮᱱᱟᱜ ᱢᱤᱫᱴᱮᱱ 45 ᱢᱤᱱᱤᱴ ᱚᱱᱟᱜᱮ ᱨᱚᱲ ᱠᱮᱫᱟᱭ᱾ ᱢᱟᱱᱮ ᱡᱟᱦᱟᱸ ᱫᱚ ᱵᱟᱝᱞᱟ ᱯᱟᱹᱨᱥᱤ ᱛᱮ ᱢᱤᱫᱴᱮᱱ ᱵᱤᱥᱥᱟᱭᱚᱱ ᱠᱚ ᱢᱮᱛᱟᱜ ᱠᱟᱱᱟ᱾ 15 ᱢᱤᱱᱤᱴ᱾ 15 ᱢᱤᱱᱤᱴ᱾ ᱡᱮ ᱦᱚᱸᱜᱼᱚ ᱱᱟ ᱯᱳᱭᱞᱳ ᱠᱷᱚᱱᱟᱜ ᱨᱮᱠᱚᱨᱰᱤᱝ ᱦᱤᱡᱩᱜ ᱠᱟᱱᱟ᱾ ᱥᱚᱝᱥᱠᱨᱤᱛᱤ ᱨᱮᱱᱟᱜ ᱦᱚᱸ ᱱᱚᱝᱠᱟ ᱦᱤᱡᱩᱜ ᱠᱟᱱᱟ᱾ ᱡᱮ ᱱᱚᱰᱮ ᱥᱟᱱᱛᱟᱲᱤ ᱚᱱᱚᱬᱦᱮ ᱨᱮ ᱟᱵᱚᱣᱟᱜ ᱡᱟᱦᱟᱸ ᱥᱚᱝᱥᱠᱨᱤᱛᱤ ᱵᱟᱝ ᱠᱟᱱᱟ, ᱚᱱᱠᱟᱱᱟᱜ ᱥᱚᱝᱥᱠᱨᱤᱛᱤ ᱨᱮᱦᱚᱸ ᱚᱱᱚᱬᱦᱮ ᱨᱮ ᱥᱟᱵ ᱯᱟᱲᱟᱜ ᱠᱟᱱᱟ᱾ ᱦᱟᱱᱮ ᱚᱞ ᱛᱟᱯᱮ᱾ ᱦᱮᱸ᱾ ᱡᱮᱢᱚᱱ ᱧᱩᱛᱩᱢ ᱛᱮ ᱚᱞ ᱠᱟᱛᱟᱭ ᱢᱮ᱾ ᱥᱚᱝᱥᱠᱨᱤᱛᱤ ᱨᱮᱱᱟᱜ ᱦᱤᱱᱫᱩ ᱯᱩᱨᱟᱱ ᱨᱮᱱᱟᱜ ᱧᱩᱛᱩᱢ ᱥᱟᱱᱛᱟᱲᱤ ᱚᱱᱚᱬᱦᱮ ᱨᱮ ᱥᱟᱵ ᱦᱮᱡ ᱟᱠᱟᱱᱟ᱾ ᱟᱨ ᱚᱱᱟ ᱥᱩᱫᱷᱩ ᱚᱱᱟ ᱢᱚᱛᱚ ᱫᱚ ᱵᱟᱝ, ᱜᱨᱤᱠ ᱯᱩᱨᱟᱱ ᱨᱮᱱᱟᱜ ᱦᱚᱸ ᱡᱮᱢᱚᱱ ᱱᱚᱰᱮ ᱦᱮᱡ ᱟᱠᱟᱱᱟ᱾ DKUSANT᱾ ᱥᱮᱫᱟᱭᱟᱜ ᱜᱨᱤᱠ ᱯᱩᱨᱟᱱ ᱨᱮᱱᱟᱜ ᱠᱟᱛᱷᱟ ᱦᱚᱸ ᱥᱟᱱᱛᱟᱲᱤ ᱚᱱᱚᱬᱦᱮ ᱨᱮ ᱦᱮᱡ ᱟᱠᱟᱱᱟ᱾ ᱪᱮᱫ ᱞᱮᱠᱟ ᱦᱮᱡ ᱟᱠᱟᱱᱟ, ᱚᱱᱟ ᱠᱟᱹᱴᱤᱡ ᱪᱟᱞᱟᱝ ᱢᱤᱫᱴᱮᱱ ᱫᱟᱹᱭᱠᱟᱹᱧ ᱞᱟᱹᱭᱫᱟ᱾ DKUSANT ᱥᱮ SNT, DKU oblique SNT᱾ ᱧᱩᱛ ᱨᱮ ᱦᱚᱲ ᱠᱚ ᱨᱟᱡᱟ ᱚᱫᱤᱭᱚ ᱠᱩᱥᱤᱭᱟᱭ᱾ S, national ᱥᱮᱢᱞᱮᱫ, NS, J᱾ ᱜᱤᱫᱟᱹᱨ ᱛᱤᱛᱤ ᱮᱸᱜᱟᱛ ᱯᱩᱠᱷᱨᱤ ᱨᱮ ᱜᱤᱫᱟᱹᱨ ᱮ ᱡᱟᱱᱟᱢ᱾ ᱡᱮ ᱱᱚᱝᱠᱟᱱ ᱡᱮ ᱚᱫᱤᱭᱚ ᱠᱳᱥ, ᱚᱫᱤᱭᱚ ᱠᱳᱥ ᱫᱚ ᱪᱮᱫ ᱠᱟᱱᱟ? ᱜᱨᱤᱠ ᱢᱤᱫᱴᱮᱱ ᱯᱳᱨᱟᱱᱤᱠ ᱠᱟᱹᱦᱱᱤ ᱨᱮ ᱢᱤᱫᱴᱮᱱ ᱨᱟᱡᱟ ᱠᱟᱱᱟ᱾ ᱱᱚᱝᱠᱟ ᱦᱤᱡᱩᱜ ᱠᱟᱱᱟ᱾ ᱛᱟᱦᱞᱮ ᱱᱚᱜᱼᱚᱭ ᱡᱮ ᱚᱱᱟ ᱯᱩᱨᱟᱱ ᱥᱟᱶᱛᱮ ᱟᱨ ᱥᱟᱶᱛᱮ ᱦᱤᱡᱩᱜ ᱠᱟᱱᱟ ᱢᱤᱫᱴᱮᱱ ᱤᱛᱤᱦᱟᱥ ᱪᱮᱛᱚᱱᱟ᱾ ᱱᱮᱥᱱᱟᱞ ᱥᱮᱢᱤᱱᱟᱨ ᱥᱟᱱᱛᱟᱲᱤ ᱰᱤᱯᱟᱨᱴᱢᱮᱱᱴ᱾ ᱱᱟᱦᱟᱜ ᱚᱱᱚᱬᱦᱮ ᱤᱛᱤᱦᱟᱥ ᱪᱮᱛᱚᱱᱟ ᱟᱹᱰᱤ ᱵᱟᱹᱲᱛᱤ ᱧᱮᱞᱚᱜ ᱠᱟᱱᱟ᱾ ᱡᱮᱢᱚᱱ ᱪᱮᱫ ᱞᱮᱠᱟ ᱡᱮ ᱯᱤᱨᱟᱢᱤᱰ ᱠᱟᱸᱰᱷᱟ ᱨᱮᱜᱮ ᱥᱟᱨᱴᱤᱯᱷᱤᱠᱮᱴ ᱠᱟᱱᱟ, ᱚᱱᱟ ᱪᱮᱛᱟᱱ ᱯᱟᱞᱟᱴ ᱪᱮᱛᱟᱱ ᱛᱟᱦᱮᱱ ᱜᱮᱭᱟ, ᱚᱱᱟ ᱫᱚ ᱥᱤᱨᱤᱭᱟᱞ ᱱᱟᱢᱵᱟᱨ᱾ ᱦᱟᱡᱟᱨ ᱦᱟᱡᱟᱨ ᱥᱮᱨᱢᱟᱭ ᱡᱟᱹᱯᱤᱫ ᱟᱠᱟᱫ ᱢᱤᱥᱚᱨ ᱨᱤᱱᱤᱡ ᱨᱟᱡᱽ ᱛᱷᱚᱯᱚᱱ ᱮᱫᱟ᱾ ᱯᱤᱨᱟᱢᱤᱰ ᱠᱟᱸᱰᱷᱟ ᱨᱮᱜᱮ ᱯᱟᱞᱟᱴ ᱪᱮᱛᱟᱱ ᱦᱟᱡᱟᱨ ᱦᱟᱡᱟᱨ ᱥᱮᱨᱢᱟᱭ ᱡᱟᱹᱯᱤᱫ ᱟᱠᱟᱫ ᱢᱤᱥᱚᱨ ᱨᱤᱱᱤᱡ ᱨᱟᱡᱽ ᱛᱷᱚᱯᱚᱱ ᱮᱫᱟ᱾ ᱨᱮᱡᱤᱥᱴᱟᱨ ᱨᱮ ᱡᱟᱦᱟᱸ ᱱᱚᱣᱟ ᱫᱚ ᱤᱛᱤᱦᱟᱥ ᱠᱟᱱᱟ᱾ ᱥᱤᱨᱤᱭᱟᱞ ᱱᱟᱢᱵᱟᱨ ᱢᱮᱱᱟᱜᱼᱟ, ᱚᱱᱟ ᱫᱚ ᱱᱚᱝᱠᱟ ᱜᱮ ᱡᱮ ᱵᱤᱥᱥᱚ ᱤᱛᱤᱦᱟᱥ ᱪᱮᱛᱚᱱᱟ ᱥᱟᱱᱛᱟᱲᱤ ᱚᱱᱚᱬᱦᱮ ᱨᱮᱦᱚᱸ ᱦᱤᱡᱩᱜ ᱠᱟᱱᱟ᱾ ᱵᱤᱥᱥᱚ ᱥᱚᱝᱥᱠᱨᱤᱛᱤ ᱥᱟᱝᱥᱠᱨᱤᱛ ᱛᱮᱦᱚᱸ ᱚᱞᱚᱜ ᱠᱟᱱᱟ᱾ ᱚᱱᱠᱟ ᱜᱮ ᱮᱴᱟᱜ ᱯᱟᱹᱨᱥᱤ ᱨᱮᱱᱟᱜ ᱥᱟᱶᱦᱮᱫ ᱦᱚᱸ ᱱᱚᱰᱮ ᱵᱚᱞᱚᱱ ᱠᱟᱱᱟ᱾ ᱤᱱᱟᱹ ᱥᱟᱶᱛᱮ ᱟᱨ ᱢᱤᱫᱴᱮᱱ ᱱᱟᱦᱟᱜ ᱚᱱᱚᱬᱦᱮ ᱨᱮᱱᱟᱜ ᱡᱟᱦᱟᱸ ᱵᱷᱮᱱᱮᱜᱟᱨ ᱦᱩᱭᱩᱜ ᱠᱟᱱᱟ, ᱡᱟᱦᱟᱸ ᱫᱚᱠᱚ ᱢᱮᱛᱟᱜ ᱠᱟᱱᱟ ᱪᱤᱨᱟᱪᱚᱨᱤᱛᱚ ᱩᱯᱚᱢᱟ᱾ ᱦᱚᱸᱜᱼᱚ ᱱᱚᱣᱟ ᱫᱚ ᱮᱛᱚᱢᱚᱜ ᱠᱟᱱᱟ᱾ ᱢᱤᱫ ᱥᱚᱢᱚᱭ ᱫᱚ ᱠᱚᱵᱤ ᱯᱨᱚᱥᱤᱫᱷᱚ ᱡᱟᱦᱟᱸ ᱩᱯᱚᱢᱟ ᱛᱟᱦᱮᱸ ᱠᱟᱱᱟ, ᱢᱤᱫ ᱥᱚᱢᱚᱭ ᱨᱮᱱ ᱚᱱᱚᱬᱦᱤᱭᱟᱹ ᱚᱱᱟ ᱠᱚ ᱵᱮᱵᱚᱦᱟᱨᱮᱫ ᱠᱟᱱᱟ, ᱢᱮᱱᱠᱷᱟᱱ ᱱᱤᱛᱚᱜ ᱨᱮᱱ ᱚᱱᱚᱬᱦᱤᱭᱟᱹ ᱫᱚ ᱚᱱᱟ ᱠᱚᱫᱚ ᱠᱚ ᱮᱛᱚᱢ ᱟᱠᱟᱫᱟ, ᱮᱲᱟᱣ ᱤᱫᱤᱭᱮᱫᱟ᱾ ᱱᱚᱣᱟ ᱢᱤᱫᱴᱮᱱ ᱱᱟᱦᱟᱜ ᱚᱱᱚᱬᱦᱮ ᱨᱮᱱᱟᱜ ᱵᱳᱭᱥᱤᱥᱴᱚ᱾ ᱱᱤᱭᱟᱹ ᱥᱟᱶᱛᱮ ᱟᱨ ᱢᱤᱫᱴᱮᱱ ᱱᱚᱣᱟ ᱠᱟᱱᱟ ᱡᱮ ᱥᱮᱫᱟᱭᱟᱜ ᱚᱞ ᱨᱮ ᱡᱟᱦᱟᱸ ᱫᱚ ᱟᱫᱷᱭᱟᱛᱢᱤᱠ ᱪᱮᱛᱚᱱᱟ, ᱵᱤᱥᱮᱥ ᱠᱟᱭᱛᱮ ᱟᱵᱚᱣᱟᱜ ᱦᱚᱲ ᱯᱟᱹᱨᱥᱤ ᱨᱮ ᱧᱩᱛᱩᱢᱟᱱ ᱚᱱᱚᱬᱦᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢ᱾ ᱢᱤᱫ ᱠᱟᱛᱷᱟ ᱛᱮ ᱢᱮᱱ ᱜᱟᱱᱚᱜᱼᱟ, ᱱᱩᱭ ᱫᱚ ᱟᱫᱷᱭᱟᱛᱢᱤᱠ ᱪᱮᱛᱚᱱᱟ ᱨᱮᱱ ᱠᱚᱵᱤ᱾ ᱢᱮᱱᱠᱷᱟᱱ ᱱᱮᱛᱟᱨ ᱨᱮᱱ ᱚᱱᱚᱬᱦᱤᱭᱟᱹ ᱫᱚ ᱚᱱᱟ ᱠᱚ ᱪᱮᱛᱟᱱ ᱨᱮ ᱯᱟᱹᱛᱭᱟᱹᱣ ᱵᱟᱝ ᱧᱮᱞᱚᱜ ᱠᱟᱱ ᱛᱟᱠᱚᱣᱟ᱾ ᱡᱩᱫᱤ ᱨᱮᱦᱚᱸ ᱢᱤᱫ ᱵᱟᱨ ᱱᱚᱝᱠᱟ ᱧᱮᱞᱚᱜ ᱠᱟᱱ ᱨᱮᱦᱚᱸ, ᱩᱱᱟᱹᱜ ᱵᱟᱹᱲᱛᱤ ᱫᱚ ᱟᱫᱚ ᱵᱟᱝ᱾ ᱟᱨ ᱱᱟᱦᱟᱜ ᱚᱱᱚᱬᱦᱮ ᱨᱮ ᱥᱮᱫᱟᱭ ᱚᱱᱚᱬᱦᱮ ᱨᱮ ᱡᱟᱦᱟᱸ ᱱᱟᱢᱵᱟᱪᱚᱠ ᱵᱤᱥᱮᱥᱥᱚ ᱠᱚ ᱢᱮᱛᱟᱜ ᱠᱟᱱ ᱛᱟᱦᱮᱸᱫ, ᱡᱮ ᱡᱟᱭᱜᱟ ᱨᱮᱱᱟᱜ ᱧᱩᱛᱩᱢ, ᱦᱚᱲᱟᱜ ᱧᱩᱛᱩᱢ ᱚᱱᱚᱬᱦᱮ ᱨᱮ ᱵᱟᱝ ᱵᱮᱵᱚᱦᱟᱨ, ᱢᱮᱱᱠᱷᱟᱱ ᱱᱮᱛᱟᱨ ᱫᱚ ᱚᱱᱟ ᱦᱚᱸ ᱵᱮᱵᱚᱦᱟᱨ᱾ ᱡᱮ ᱚᱱᱟ ᱫᱚ ᱱᱚᱝᱠᱟ ᱠᱟᱱᱟ, ᱦᱮᱨᱢᱮᱫ ᱠᱟᱛᱮ ᱫᱤᱯᱤᱞ, ᱦᱮᱨᱢᱮᱫ ᱠᱟᱛᱮ ᱫᱩᱞᱟᱹᱲ, ᱦᱮᱨᱢᱮᱫ ᱫᱤᱯᱤᱞ, ᱠᱟᱹᱯᱩᱛ ᱢᱩᱱᱤ ᱦᱟᱹᱱᱤ ᱯᱤᱨᱤᱞ ᱯᱤᱨᱤᱞ᱾ ᱱᱤᱛ ᱦᱚᱸ ᱫᱟᱨᱮ ᱥᱟᱠᱟᱢ ᱧᱩᱨᱩᱜᱼᱟ ᱯᱷᱤᱨ ᱯᱷᱤᱨ, ᱥᱩᱨᱩᱡ ᱢᱩᱱᱤ ᱞᱟᱸᱫᱟ ᱦᱤᱯᱤᱲ ᱦᱤᱯᱤᱲ᱾ ᱦᱚᱸ ᱡᱮ ᱠᱟᱹᱯᱩᱛ ᱢᱩᱱᱤ ᱟᱨ ᱥᱩᱨᱩᱡ ᱢᱩᱱᱤ ᱚᱱᱚᱬᱦᱮ ᱨᱮ ᱢᱮᱱᱟᱜᱼᱟ᱾ ᱱᱚᱣᱟ ᱠᱚᱫᱚ ᱱᱟᱦᱟᱜ ᱚᱱᱚᱬᱦᱮ ᱨᱮᱱᱟᱜ ᱢᱤᱫᱴᱮᱱ ᱜᱩᱱ ᱠᱟᱱᱟ᱾ ᱱᱚᱣᱟ ᱥᱟᱶᱛᱮ ᱢᱤᱫᱴᱮᱱ ᱵᱷᱳᱜᱳᱞᱤᱠ ᱪᱮᱛᱚᱱᱟ ᱧᱮᱞ ᱧᱟᱢᱚᱜ ᱠᱟᱱᱟ᱾ ᱡᱮᱢᱚᱱ ᱤᱛᱤᱦᱟᱥ ᱪᱮᱛᱚᱱᱟ ᱦᱤᱡᱩᱜ ᱠᱟᱱᱟ, ᱵᱷᱳᱜᱳᱞᱤᱠ ᱪᱮᱛᱚᱱᱟ ᱦᱚᱸ ᱚᱱᱟ ᱱᱮᱛᱟᱨᱟᱜ ᱚᱱᱚᱬᱦᱮ ᱨᱮ ᱚᱱᱟ ᱧᱮᱞ ᱧᱟᱢᱚᱜ ᱠᱟᱱᱟ᱾ ᱚᱱᱟ ᱫᱚ ᱪᱮᱫ ᱞᱮᱠᱟ? ᱡᱮᱢᱚᱱ ᱟᱯᱷᱨᱤᱠᱟ ᱫᱤᱥᱚᱢ ᱞᱮᱠᱟ ᱤᱧᱟᱹᱜ ᱦᱚᱲᱢᱚ ᱦᱮᱸᱫᱮ, ᱪᱷᱩᱸᱭᱟᱹᱛ ᱢᱟᱞᱥᱟ ᱞᱮᱠᱟ ᱡᱤᱭᱚᱱ ᱡᱟᱸᱫᱮ ᱛᱟᱢ᱾ ᱱᱟᱹᱭ ᱜᱟᱰᱟ ᱞᱮᱠᱟ ᱱᱟᱹᱱᱩ ᱢᱟᱨᱟᱝ, ᱯᱨᱚᱥᱟᱱᱛᱚ ᱥᱟᱢᱩᱫ ᱥᱚᱢᱟᱱ ᱜᱚᱴᱟ ᱠᱷᱟᱲᱟᱝ᱾ ᱥᱟᱢᱟᱝ ᱨᱮᱛᱤᱧ ᱥᱩᱫᱷᱩ ᱫᱷᱩᱸᱫ ᱟᱨ ᱫᱷᱩᱱᱫᱩ, ᱥᱟᱦᱟᱨᱟ ᱰᱟᱹᱦᱤ ᱞᱮᱠᱟᱛᱤᱧ ᱡᱤᱭᱚᱱ ᱫᱷᱩᱸᱫ᱾ ᱱᱤᱭᱟᱹ ᱥᱟᱶᱛᱮ ᱟᱨ ᱢᱤᱫᱴᱮᱱ ᱟᱫᱷᱩᱱᱤᱠ ᱠᱚᱵᱤᱛᱟ ᱨᱮᱱᱟᱜ ᱡᱟᱦᱟᱸ ᱠᱚ ᱵᱳᱭᱥᱤᱥᱴᱚ, ᱚᱱᱟ ᱫᱚ ᱱᱚᱣᱟ ᱠᱟᱱᱟ, ᱢᱤᱫᱴᱮᱱ ᱥᱟᱢᱭᱚᱵᱟᱫᱤ ᱪᱮᱛᱚᱱᱟ᱾ ᱥᱟᱢᱭᱚᱵᱟᱫᱤ ᱪᱮᱛᱚᱱᱟ ᱥᱟᱶᱛᱮ ᱯᱨᱚᱛᱤᱵᱟᱫ ᱦᱚᱸ ᱢᱮᱱᱟᱜᱼᱟ᱾ ᱱᱚᱣᱟ ᱫᱚ ᱮᱴᱟᱜ ᱞᱟᱦᱟ ᱠᱷᱚᱱᱟᱜ, ᱞᱟᱦᱟ ᱠᱚ ᱨᱮᱱᱟᱜ ᱚᱱᱚᱬᱦᱮ ᱠᱷᱚᱱ ᱱᱚᱜᱼᱚ ᱠᱚ ᱚᱱᱚᱬᱦᱮ ᱨᱮᱱᱟᱜ ᱚᱱᱟ ᱠᱚᱫᱚ ᱵᱟᱹᱲᱛᱤ ᱛᱮᱦᱮᱧ ᱫᱚ ᱧᱮᱞᱚᱜᱚᱜ ᱠᱟᱱᱟ᱾ ᱢᱤᱫ ᱥᱚᱢᱚᱭ ᱨᱮᱱ ᱠᱚᱵᱤ ᱠᱚᱣᱟᱜ ᱚᱞ ᱨᱮᱫᱚ ᱮᱠᱮᱱ ᱨᱟᱹᱥᱠᱟᱹ ᱨᱮᱱᱟᱜ ᱡᱷᱟᱞᱟᱠ ᱧᱮᱞ ᱞᱮᱱᱟ᱾ ᱩᱱᱠᱩ ᱫᱚ ᱟᱠᱚᱣᱟᱜ ᱨᱟᱹᱥᱠᱟᱹ ᱛᱮ ᱪᱷᱟᱴ ᱪᱷᱩᱲ ᱠᱟᱛᱮ ᱠᱚ ᱥᱚᱫᱚᱨ ᱟᱠᱟᱫᱟ, ᱢᱮᱱᱠᱷᱟᱱ ᱱᱮᱛᱟᱨ ᱨᱮᱱ ᱚᱱᱚᱬᱦᱤᱭᱟᱹᱣᱟᱜ ᱨᱟᱹᱥᱠᱟᱹ ᱫᱚ ᱵᱟᱹᱱᱩᱜ ᱛᱟᱠᱚᱣᱟ᱾ ᱢᱮᱱᱫᱚ ᱱᱳᱭᱨᱟᱥᱭᱚ ᱵᱳᱫᱷ ᱱᱩᱠᱩ ᱴᱷᱮᱱ ᱧᱮᱞᱚᱜᱚᱜ ᱠᱟᱱᱟ ᱵᱟᱹᱲᱛᱤ ᱠᱟᱭᱛᱮ᱾ ᱛᱚ ᱚᱱᱟ ᱥᱟᱶᱛᱮ ᱟᱨ ᱢᱤᱫᱴᱮᱱ ᱪᱮᱫ ᱧᱮᱞᱚᱜᱚᱜ ᱠᱟᱱᱟ ᱡᱮ ᱢᱟᱱᱚᱵᱤᱠ ᱚᱵᱚᱠᱠᱷᱚᱭ, ᱢᱟᱱᱚᱵᱤᱠ ᱚᱵᱚᱠᱠᱷᱚᱭ ᱨᱮᱱᱟᱜ ᱚᱱᱚᱬᱦᱮ ᱨᱮ ᱟᱹᱰᱤ ᱵᱟᱹᱲᱛᱤ ᱚᱱᱟ ᱡᱷᱟᱞᱟᱠ ᱱᱚᱰᱮ ᱧᱮᱞ ᱟᱠᱟᱱᱟ᱾ ᱡᱮᱢᱚᱱ ᱪᱮᱫ ᱞᱮᱠᱟ ᱡᱮ ᱵᱟᱹᱱᱩᱜᱼᱟ ᱥᱚᱦᱟᱱ ᱥᱩᱛᱟᱹᱢ ᱵᱩᱨᱩ ᱥᱚᱸᱜᱷᱟ, ᱛᱷᱟᱹᱨᱤ ᱵᱟᱹᱴᱤ ᱜᱤᱛᱤᱞ ᱵᱷᱤᱸᱰᱟᱹ ᱥᱟᱹᱠᱲᱤ ᱫᱟᱜ ᱛᱟᱞᱟ, ᱪᱤᱠᱟᱹᱛᱮ ᱨᱟᱠᱟᱵᱟ ᱟᱢᱟᱜ ᱦᱤᱡᱩᱜ ᱫᱤᱱ? ᱱᱚᱣᱟ ᱥᱟᱶᱛᱮ ᱟᱨ ᱢᱤᱫᱴᱮᱱ ᱟᱫᱷᱩᱱᱤᱠ ᱚᱱᱚᱬᱦᱮ ᱨᱮ ᱡᱟᱦᱟᱸ ᱠᱚ ᱱᱤᱛ ᱵᱟᱹᱲᱛᱤ ᱧᱮᱞᱚᱜᱚᱜ ᱠᱟᱱᱟ, ᱚᱱᱟ ᱠᱚᱫᱚ ᱱᱚᱝᱠᱟ ᱠᱟᱱᱟ, ᱡᱟᱦᱟᱸ ᱫᱚ ᱥᱩᱨᱨᱤᱭᱟᱞᱤᱡᱚᱢ, ᱢᱟᱱᱮ ᱵᱟᱥᱛᱚᱵ ᱠᱷᱚᱱ ᱚᱛᱤ ᱵᱟᱥᱛᱚᱵ, ᱢᱟᱱᱮ ᱵᱟᱥᱛᱚᱵ ᱪᱮᱛᱟᱱ ᱨᱮ ᱦᱩᱞᱮ ᱡᱟᱹᱨᱤ ᱠᱮᱫᱟ ᱥᱩᱨᱨᱤᱭᱟᱞᱤᱡᱚᱢ, ᱢᱟᱱᱮ ᱡᱟᱦᱟᱸ ᱫᱚ ᱵᱟᱝᱞᱟ ᱯᱟᱹᱨᱥᱤ ᱛᱮ ᱚᱛᱤ ᱵᱟᱥᱛᱚᱵ ᱠᱚ ᱢᱮᱛᱟᱜᱼᱟ᱾ ᱚᱱᱟ ᱫᱚ ᱱᱚᱝᱠᱟ, ᱚᱱᱟ ᱢᱤᱫᱴᱮᱱ ᱫᱟᱹᱭᱠᱟᱹᱧ ᱞᱟᱹᱭᱫᱟ᱾ ᱫᱤᱥᱟᱹᱭ ᱫᱟᱢ ᱥᱮ ᱥᱚᱨᱳᱡᱽᱢᱚণᱤ, ᱤᱧᱟᱹᱜ ᱡᱩᱨᱩᱜ ᱥᱟᱨᱟ ᱥᱮᱸᱜᱮᱞ, ᱫᱩᱠ ᱯᱮᱨᱮᱡ ᱢᱮᱫ ᱫᱟᱜ ᱛᱮ ᱫᱩᱞ ᱤᱲᱤᱡ ᱠᱟᱛᱮ, ᱦᱚᱲᱢᱚ ᱨᱮ ᱥᱟᱨᱟ ᱛᱚᱨᱚᱡ ᱚᱡᱚᱜ ᱚᱡᱚᱜ ᱛᱮ ᱟᱢ ᱜᱮ ᱵᱟᱢ ᱞᱟᱹᱭ ᱞᱮᱫᱟ, ᱱᱤᱭᱟᱹ ᱡᱚᱱᱚᱢ ᱨᱮ ᱵᱟᱝ ᱨᱮᱦᱚᱸ ᱟᱨ ᱡᱚᱱᱚᱢ ᱨᱮᱫᱚ ᱞᱟᱝ ᱧᱟᱯᱟᱢ ᱨᱩᱣᱟᱹᱲ ᱜᱮᱭᱟ᱾ ᱱᱚᱣᱟ ᱫᱚ ᱥᱩᱨᱨᱤᱭᱟᱞᱤᱡᱚᱢ ᱨᱮᱱᱟᱜ ᱠᱟᱱᱟ᱾ ᱱᱚᱝᱠᱟ ᱜᱮ ᱤᱢᱯᱨᱮᱥᱚᱱᱤᱥᱴ ᱨᱮᱱᱟᱜ ᱡᱷᱟᱞᱟᱠ ᱦᱚᱸ ᱢᱮᱱᱟᱜᱼᱟ᱾ ᱦᱤᱡᱩᱜ ᱠᱟᱱᱟ ᱱᱤᱛᱚᱜ ᱟᱵᱚᱣᱟᱜ ᱥᱟᱱᱛᱟᱲᱤ ᱚᱱᱚᱬᱦᱮ ᱨᱮ᱾ ᱚᱱᱟ ᱨᱮᱱᱟᱜ ᱦᱚᱯᱚᱱ ᱦᱚᱯᱚᱱ ᱢᱤᱫᱴᱮᱱ ᱯᱚᱫᱤᱧ ᱞᱟᱹᱭᱫᱟ᱾ ᱪᱟᱸᱫᱚᱭ ᱰᱩᱵᱩᱡᱚᱜ ᱯᱮᱨ ᱯᱮᱸᱰᱟᱝ ᱯᱮᱨᱮᱫᱮᱡ ᱧᱤᱫᱟᱹ ᱨᱮ, ᱥᱩᱲᱩᱠᱩᱡ ᱰᱚᱜᱚᱴᱤ ᱪᱟᱢᱯᱟ ᱡᱚᱲᱚᱵᱟᱲᱤ ᱵᱩᱴᱟᱹ ᱨᱮ᱾ ᱪᱷᱤᱛᱟᱹ ᱴᱩᱠᱩᱨ ᱢᱩᱱᱤᱭᱟ ᱡᱷᱤᱞᱞᱟᱹ ᱫᱩᱸᱜᱩᱨ ᱫᱩᱸᱜᱩᱨ, ᱜᱚᱡ ᱦᱚᱲᱢᱚ ᱧᱮᱞ ᱛᱮᱦᱚᱸ ᱛᱚ ᱵᱟᱹᱧ ᱵᱚᱛᱚᱨ ᱵᱩᱠᱩ᱾ ᱱᱚᱰᱮ ᱤᱢᱯᱨᱮᱥᱚᱱᱤᱥᱴ ᱨᱮᱱᱟᱜ ᱱᱚᱰᱮ ᱯᱟᱲᱟᱜ ᱠᱟᱱᱟ᱾ ᱟᱫᱚ ᱱᱚᱰᱮ ᱤᱢᱯᱨᱮᱥᱚᱱᱤᱥᱴ ᱪᱮᱫ ᱠᱟᱱᱟ, ᱥᱩᱨᱨᱤᱭᱟᱞᱤᱡᱚᱢ ᱪᱮᱫ ᱠᱟᱱᱟ, ᱱᱚᱣᱟ ᱜᱟᱞᱢᱟᱨᱟᱣ ᱨᱮᱱᱟᱜ ᱚᱠᱛᱚ ᱤᱧᱟᱹᱜ ᱵᱟᱹᱱᱩᱜ ᱟᱠᱟᱫ ᱛᱤᱧᱟᱹ, ᱚᱱᱟᱛᱮ ᱚᱱᱟ ᱜᱟᱹᱦᱤᱨ ᱥᱮᱫ ᱫᱚ ᱵᱟᱹᱧ ᱵᱚᱞᱚᱱ ᱠᱟᱱᱟ᱾ ᱚᱱᱠᱟᱜᱮ ᱟᱨᱦᱚᱸ ᱥᱟᱱᱛᱟᱲᱤ ᱚᱱᱚᱬᱦᱮ ᱨᱮ ᱟᱨ ᱢᱤᱫᱴᱮᱱ ᱡᱤᱱᱤᱥ ᱦᱮᱡ ᱠᱟᱱᱟ, ᱡᱟᱦᱟᱸ ᱫᱚ ᱥᱤᱢᱵᱚᱞᱤᱡᱚᱢ᱾ ᱥᱤᱢᱵᱚᱞᱤᱡᱚᱢ ᱚᱱᱚᱬᱦᱮ ᱥᱟᱱᱛᱟᱲᱤ ᱨᱮ ᱛᱮᱦᱮᱧ ᱟᱹᱰᱤ ᱥᱟᱸᱜᱮ ᱜᱮ ᱚᱞ ᱜᱚᱫ ᱟᱠᱟᱱᱟ᱾ ᱟᱫᱚ ᱚᱱᱟ ᱥᱤᱢᱵᱚᱞᱤᱡᱚᱢ ᱫᱚ ᱪᱮᱫ ᱞᱮᱠᱟ ᱠᱟᱱᱟ, ᱚᱱᱟ ᱨᱮᱱᱟᱜ ᱢᱤᱫᱴᱮᱱ ᱚᱱᱚᱬᱦᱮ ᱞᱟᱹᱭᱫᱟ᱾ ᱟᱫᱚ ᱜᱚᱴᱟ ᱚᱱᱚᱬᱦᱮ ᱫᱚ ᱵᱟᱹᱧ ᱞᱟᱹᱭᱫᱟ, ᱠᱟᱹᱴᱤᱡ ᱪᱟᱞᱟᱝ ᱤᱧ ᱞᱟᱹᱭᱫᱟ᱾ ᱡᱮ ᱰᱷᱤᱝᱠᱤ ᱞᱮᱠᱟᱱ ᱵᱤᱱ, ᱰᱷᱤᱝᱠᱤ ᱞᱮᱠᱟᱱ, ᱰᱷᱤᱝᱠᱤ ᱞᱮᱠᱟᱱ ᱠᱚᱵᱤᱱ ᱦᱚᱵᱚᱨ ᱠᱟᱛᱮ ᱦᱚᱲ ᱠᱚ ᱛᱟᱲᱟᱢ ᱠᱟᱱ ᱧᱩᱛ ᱢᱟᱨᱥᱟᱞ ᱦᱚᱨ ᱛᱮ᱾ ᱚᱠᱚᱭ ᱵᱟᱰᱟᱭᱟ ᱚᱠᱟ ᱴᱷᱮᱱ ᱨᱮ ᱦᱚᱵᱚᱨ ᱨᱤᱱᱤᱡ ᱵᱤᱧᱮ ᱥᱮᱯᱷᱚᱨ ᱟᱠᱟᱫ, ᱚᱠᱚᱭ ᱵᱮᱫᱷᱟᱣ ᱮᱭᱟ, ᱚᱠᱚᱭ ᱥᱟᱲᱟᱭ, ᱚᱠᱚᱭ ᱥᱚᱫᱟᱜ ᱟᱭᱟ, ᱚᱠᱚᱭ ᱵᱟᱰᱟᱭ᱾ ᱰᱷᱤᱝᱠᱤ ᱞᱮᱠᱟᱱ ᱠᱚᱵᱤᱱ, ᱰᱷᱤᱝᱠᱤ ᱞᱮᱠᱟᱱ, ᱰᱷᱤᱝᱠᱤ ᱞᱮᱠᱟᱱ ᱠᱚᱵᱤᱱ ᱦᱚᱵᱚᱨ ᱠᱟᱛᱮ ᱦᱚᱲ ᱠᱚ ᱛᱟᱲᱟᱢ ᱠᱟᱱ ᱧᱩᱛ ᱢᱟᱨᱥᱟᱞ᱾ ᱢᱚᱱᱮ ᱰᱷᱤᱝᱠᱤ ᱞᱮᱠᱟᱱ ᱵᱤᱧ, ᱵᱤᱧ ᱫᱚ ᱱᱩᱭ ᱫᱚ ᱥᱤᱢᱵᱚᱞ ᱞᱮᱠᱟᱛᱮ ᱱᱚᱰᱮ ᱫᱚᱨᱠᱟᱨ᱾ ᱱᱚᱝᱠᱟ ᱜᱮ ᱥᱟᱱᱛᱟᱲᱤ ᱚᱱᱚᱬᱦᱮ ᱨᱮᱱᱟᱜ, ᱚᱱᱚᱬᱦᱮ ᱨᱮ ᱱᱚᱜᱼᱚ ᱱᱚᱝᱠᱟ ᱥᱤᱢᱵᱚᱞ ᱛᱮᱦᱮᱧ ᱵᱮᱣᱦᱟᱨᱚᱜ ᱠᱟᱱᱟ᱾ ᱱᱚᱣᱟ ᱛᱮᱫᱚ ᱟᱵᱚᱣᱟᱜ ᱥᱟᱱᱛᱟᱲᱤ ᱚᱱᱚᱬᱦᱮ ᱨᱮᱭᱟᱜ ᱢᱟᱹᱱ ᱢᱤᱫᱴᱮᱱ ᱨᱟᱠᱟᱵᱚᱜ ᱠᱟᱱᱟ᱾ ᱫᱷᱟᱹᱨᱛᱤ ᱨᱮᱱᱟᱜ ᱮᱴᱟᱜ ᱮᱴᱟᱜ ᱚᱱᱚᱬᱦᱮ ᱥᱟᱶ ᱢᱤᱫᱴᱮᱱ ᱪᱮᱞᱮᱧᱡᱽ ᱦᱚᱸᱭ ᱫᱚᱦᱚ ᱫᱟᱲᱮᱭᱟᱜᱼᱟ᱾ ᱱᱚᱣᱟ ᱫᱚ ᱤᱧᱟᱹᱜ ᱦᱩᱫᱤᱥ ᱫᱚ᱾ ᱡᱮ ᱥᱟᱱᱛᱟᱲᱤ ᱚᱱᱚᱬᱦᱮ ᱵᱟᱝ ᱧᱩᱛᱩᱢᱟ, ᱥᱟᱱᱛᱟᱲᱤ ᱚᱱᱚᱬᱦᱮ ᱫᱷᱟᱹᱨᱛᱤ ᱚᱱᱚᱬᱦᱮ ᱨᱮᱱᱟᱜ ᱢᱤᱫᱴᱮᱱ ᱪᱮᱞᱮᱧᱡᱽ ᱮ ᱮᱢ ᱫᱟᱲᱮᱭᱟᱜᱼᱟ, ᱱᱚᱝᱠᱟᱱ ᱢᱤᱫᱴᱮᱱ ᱡᱟᱭᱜᱟ ᱨᱮ ᱥᱟᱱᱛᱟᱲᱤ ᱚᱱᱚᱬᱦᱮ ᱥᱮᱴᱮᱨᱚᱜ᱾ ᱦᱮᱸ, ᱟᱫᱚ ᱚᱠᱛᱚ ᱦᱚᱸ ᱵᱟᱹᱱᱩᱜᱼᱟ, ᱟᱫᱚ ᱚᱱᱟᱛᱮ ᱤᱧᱟᱹᱜ ᱦᱚᱸ ᱜᱟᱞᱢᱟᱨᱟᱣ ᱠᱚᱧ ᱠᱷᱟᱴᱚᱭ ᱛᱟᱵᱚᱱᱟ᱾ 5 ᱢᱤᱱᱤᱴ ᱜᱟᱱ ᱚᱠᱛᱚ ᱦᱮᱱᱟᱜᱼᱟ᱾ ᱟᱨ ᱱᱚᱣᱟ ᱥᱟᱶᱛᱮ ᱟᱨ ᱢᱤᱫᱴᱮᱱ ᱡᱟᱦᱟᱸ ᱫᱚ ᱵᱟᱝᱞᱟ ᱯᱟᱹᱨᱥᱤ ᱛᱮᱠᱚ ᱢᱮᱛᱟᱜ ᱠᱟᱱᱟ ᱱᱤᱛᱭᱚ ᱪᱮᱛᱚᱱᱟ, ᱡᱮ ᱥᱟᱱᱛᱟᱲᱤ ᱚᱱᱚᱬᱦᱮ ᱨᱮ ᱟᱹᱰᱤ ᱵᱟᱹᱲᱛᱤ ᱧᱮᱞᱚᱜᱚᱜ ᱠᱟᱱᱟ᱾ ᱢᱨᱤᱛᱛᱩ ᱪᱮᱛᱚᱱᱟ, ᱢᱟᱱᱮ ᱜᱩᱡᱩᱜ ᱵᱷᱟᱵᱽᱱᱟ᱾ ᱡᱮ ᱚᱱᱟ ᱜᱩᱡᱩᱜ ᱵᱷᱟᱵᱽᱱᱟ ᱫᱚ ᱪᱮᱫ ᱞᱮᱠᱟᱱᱟ? ᱢᱤᱫᱴᱮᱱ ᱦᱚᱲᱢᱚ ᱵᱮᱲᱦᱟᱭ ᱛᱮ ᱢᱤᱫᱴᱮᱱ ᱜᱩᱡᱩᱜ ᱵᱷᱟᱵᱽᱱᱟ᱾ ᱚᱱᱟ ᱥᱮ ᱥᱚᱢᱟᱡᱽ ᱨᱮᱱᱟᱜ ᱢᱤᱫᱴᱮᱱ ᱥᱟᱢᱟᱡᱤᱠ ᱚᱵᱚᱠᱠᱷᱚᱭ ᱨᱮᱱᱟᱜ ᱜᱩᱡᱩᱜ ᱵᱷᱟᱵᱽᱱᱟ, ᱚᱱᱟ ᱥᱟᱶᱛᱮ ᱫᱤᱥᱚᱢ ᱨᱮᱱᱟᱜ ᱜᱩᱡᱩᱜ ᱵᱷᱟᱵᱽᱱᱟ᱾ ᱡᱮ ᱦᱚᱲᱢᱚ ᱥᱟᱶᱛᱮ ᱜᱩᱡᱩᱜ ᱵᱷᱟᱵᱽᱱᱟ ᱨᱮᱱᱟᱜ ᱚᱱᱚᱬᱦᱮ ᱫᱚ ᱪᱮᱫ ᱞᱮᱠᱟ, ᱚᱱᱟ ᱢᱤᱫᱴᱮᱱ ᱠᱷᱟᱴᱚ ᱢᱟᱪᱷᱟ ᱛᱤᱧ ᱞᱟᱹᱭ ᱞᱮᱜᱮ᱾ ᱡᱮ ᱡᱤᱣᱤ ᱢᱤᱨᱩᱭ ᱵᱤᱫᱚᱜ ᱵᱮᱲᱟ ᱨᱮ᱾ ᱛᱚᱲᱮ ᱥᱩᱛᱟᱹᱢ ᱪᱤᱛᱚᱞ ᱛᱚᱯᱟᱜ ᱛᱚᱨᱟ, ᱞᱩᱜᱩ ᱵᱩᱨᱩ ᱨᱮᱱ ᱛᱚᱞ ᱞᱩᱜᱩ ᱞᱩᱢᱟᱹᱝ ᱯᱟᱨᱟ᱾ ᱤᱱᱟᱹ ᱦᱚᱵᱚᱨ ᱠᱷᱚᱱ ᱡᱚᱠᱷᱚᱱ ᱡᱤᱣᱤ ᱢᱤᱨᱩ, ᱟᱢᱮᱢ ᱩᱰᱟᱹᱣ ᱥᱮᱱᱚᱜ ᱦᱟᱱᱟ ᱥᱟᱺᱜᱤᱧ ᱵᱩᱨᱩ᱾ ᱩᱱᱜᱤᱧ ᱵᱩᱡᱽ ᱟᱢᱟᱜ ᱟᱥᱚᱞ ᱨᱩᱯ ᱥᱟᱱᱟ, ᱛᱤᱱᱟᱹᱜ ᱢᱟᱨᱟᱝ ᱟᱢ ᱤᱧ ᱨᱮᱱ ᱫᱷᱚᱱ ᱠᱟᱱᱟᱢ᱾ ᱫᱷᱟᱹᱨᱛᱤ ᱠᱷᱚᱱᱟᱜ ᱦᱚᱸᱧ ᱵᱩᱡᱽ ᱟᱢ ᱜᱮᱢ ᱥᱚᱨᱟ, ᱥᱮᱨᱢᱟ ᱠᱷᱚᱱᱟᱜ ᱦᱚᱸ ᱟᱨ ᱟᱢ ᱜᱮᱢ ᱚᱥᱟᱨᱟ᱾ ᱦᱟᱦᱟᱲᱟ ᱧᱩᱛ ᱨᱮ ᱛᱟᱢ ᱥᱩᱜᱩᱲ ᱥᱮᱱᱚᱜ ᱛᱟᱲᱟᱢ, ᱚᱬᱦᱮ ᱪᱮᱬᱮ ᱟᱢ ᱫᱚ ᱪᱮᱛᱟᱱ ᱟᱛᱟᱝ ᱫᱟᱨᱟᱢ᱾ ᱠᱮᱲᱮ ᱢᱮᱴᱮ ᱢᱤᱨᱩ ᱟᱢ ᱦᱚᱵᱚᱨ ᱦᱚᱵᱚᱨ ᱛᱮ ᱟᱢ, ᱨᱟᱹᱯᱩᱫ ᱠᱟᱛᱮ ᱥᱤᱧ ᱫᱷᱤᱨᱤ ᱪᱟᱯᱟᱫ ᱥᱟᱱᱟᱢ᱾ ᱛᱟᱲᱟᱣ ᱛᱟᱲᱟᱣ ᱛᱮ ᱛᱤᱱᱟᱹᱜ ᱩᱫᱩᱜ ᱟᱢᱟᱹᱧ ᱱᱤᱠᱷᱟᱹᱱ, ᱦᱟᱦᱟᱲᱟ ᱯᱮᱨᱮᱡ ᱟᱥᱚᱨ ᱫᱩᱞᱟᱹᱲ ᱠᱷᱟᱹᱞᱟᱹ᱾ ᱱᱚᱣᱟ ᱫᱚ ᱦᱚᱲᱢᱚ ᱵᱮᱲᱦᱟᱭ ᱛᱮ ᱜᱩᱡᱩᱜ ᱨᱮᱱᱟᱜ ᱵᱷᱟᱵᱽᱱᱟ ᱠᱟᱱᱟ᱾ ᱛᱚ ᱥᱟᱢᱟᱡᱤᱠ ᱵᱮᱲᱦᱟᱭ ᱛᱮ ᱜᱩᱡᱩᱜ ᱨᱮᱱᱟᱜ ᱵᱷᱟᱵᱽᱱᱟ ᱫᱚ ᱟᱵᱚ ᱪᱮᱫ ᱞᱮᱠᱟ? ᱚᱱᱟ ᱨᱮᱱᱟᱜ ᱢᱤᱫ ᱵᱟᱨ ᱯᱚᱫᱤᱧ ᱞᱟᱹᱭᱮᱫ ᱛᱟᱵᱚᱱᱟ᱾ ᱟᱲᱟᱜ ᱥᱟᱠᱟᱢ ᱞᱮᱠᱟ ᱱᱮ ᱦᱟᱨᱟ ᱛᱚᱨᱟ, ᱚᱲᱟᱜ ᱠᱚᱪᱟᱨᱮ ᱢᱟᱭᱱᱚᱢ ᱨᱩᱭ ᱫᱟᱨᱟ, ᱪᱟᱢᱯᱟ ᱜᱟᱲ ᱨᱮ ᱡᱟᱯᱟ ᱫᱷᱤᱨᱤ ᱠᱟᱯᱟᱨ ᱥᱤᱱᱟᱹ, ᱢᱟᱭᱱᱚᱢ ᱚᱞᱚᱝ ᱨᱮ ᱟᱯᱟᱛᱮ ᱢᱟᱫᱷᱚ ᱥᱤᱱᱟᱹ᱾ ᱚᱛᱚ ᱨᱮᱱᱟᱜ ᱢᱟᱹᱱ ᱢᱟᱹᱦᱤ, ᱦᱤᱲᱤᱧ ᱠᱟᱫᱟᱹᱧ᱾ ᱚᱛᱚ ᱨᱮᱱᱟᱜ ᱢᱟᱹᱱ ᱢᱚᱦᱤᱢᱟ ᱢᱟᱱᱣᱟᱨᱤ ᱨᱮᱛᱮ, ᱨᱟᱡᱽ ᱵᱟᱠᱷᱳᱞ ᱨᱮ ᱩᱰᱩᱝ ᱦᱚᱲᱢᱚ ᱦᱚᱲ ᱠᱚ ᱦᱟᱛᱮ, ᱠᱟᱴᱚᱱᱟ ᱛᱚᱲᱮ ᱥᱩᱛᱟᱹᱢ ᱛᱚᱯᱟᱜ ᱮᱱᱟ, ᱢᱚᱦᱚᱛ ᱢᱟᱱᱣᱟ ᱢᱟᱹᱱ ᱦᱚᱲ ᱵᱚᱱᱫᱚ ᱮᱱᱟ᱾ ᱱᱚᱜᱼᱚᱭ ᱡᱮ ᱥᱟᱢᱟᱡᱤᱠ ᱚᱵᱚᱠᱠᱷᱚᱭ, ᱱᱚᱣᱟ ᱦᱚᱸ ᱢᱤᱫ ᱨᱚᱠᱚᱢ ᱨᱮ ᱪᱮᱛᱚᱱᱟ ᱠᱟᱱᱟ᱾ ᱡᱟᱭᱦᱳᱠ, ᱟᱫᱚ ᱚᱠᱛᱚ ᱥᱮᱴᱮᱨ ᱟᱠᱟᱱᱟ᱾ ᱦᱮᱸ, ᱟᱫᱚ ᱤᱧ ᱴᱷᱤᱠ ᱥᱟᱺᱦᱤᱡ ᱱᱚᱣᱟ ᱯᱳᱥᱴ ᱢᱚᱰᱟᱨᱱ ᱚᱱᱚᱬᱦᱮ ᱪᱮᱛᱟᱱ ᱨᱮᱫᱚ ᱵᱟᱹᱧ ᱥᱮᱱ ᱫᱟᱲᱮᱭᱟᱫᱟ, ᱮᱱᱦᱚᱸ ᱢᱤᱫᱴᱮᱱ ᱠᱟᱛᱷᱟᱧ ᱞᱟᱹᱭᱫᱟ᱾ ᱯᱳᱥᱴ ᱢᱚᱰᱟᱨᱱ ᱚᱱᱚᱬᱦᱮ ᱫᱚ ᱪᱮᱫ ᱠᱟᱱᱟ? ᱢᱤᱫᱴᱮᱱ ᱩᱫᱟᱦᱚᱨᱚᱱ ᱤᱧ ᱞᱟᱹᱭᱟ᱾ ᱡᱩᱫᱤ ᱟᱵᱚ ᱪᱷᱟᱯᱚᱞ ᱮᱱᱮᱡ ᱵᱚᱱ ᱧᱮᱞ ᱟᱠᱟᱫᱟ ᱛᱚ, ᱵᱟᱦᱟ ᱮᱱᱮᱡ, ᱥᱚᱨᱦᱟᱭ ᱮᱱᱮᱡ ᱡᱮᱢᱚᱱ ᱵᱚᱱ ᱧᱮᱞ ᱟᱠᱟᱫᱟ, ᱟᱨ ᱪᱷᱟᱯᱚᱞ ᱮᱱᱮᱡ᱾ ᱵᱟᱦᱟ ᱥᱚᱨᱦᱟᱭ ᱡᱩᱫᱤ ᱟᱫᱷᱩᱱᱤᱠ ᱚᱱᱚᱬᱦᱮ ᱦᱩᱭᱩᱜᱼᱟ, ᱮᱸᱰᱮᱠᱷᱟᱱ ᱪᱷᱟᱯᱚᱞ ᱫᱚ ᱦᱩᱭᱩᱜ ᱠᱟᱱᱟ ᱯᱳᱥᱴ ᱢᱚᱰᱟᱨᱱ ᱚᱱᱚᱬᱦᱮ᱾ ᱡᱮ ᱚᱱᱟ ᱫᱚ ᱡᱮᱢᱚᱱ ᱮᱱᱮᱡ ᱵᱟᱝ ᱵᱟᱲᱟᱭ ᱦᱚᱲ ᱦᱚᱸᱭ ᱮᱱᱮᱡ ᱫᱟᱲᱮᱭᱟᱜᱼᱟ, ᱛᱮᱢᱱᱤ ᱯᱳᱥᱴ ᱢᱚᱰᱟᱨᱱ ᱚᱱᱚᱬᱦᱮ ᱫᱚ ᱡᱟᱦᱟᱸᱭᱟᱜ ᱠᱚᱵᱤ ᱯᱨᱚᱛᱤᱵᱷᱟ ᱵᱟᱹᱱᱩᱜᱼᱟ, ᱩᱱᱤ ᱦᱚᱸᱭ ᱚᱞ ᱫᱟᱲᱮᱭᱟᱜᱼᱟ᱾ ᱱᱤᱭᱟᱹ ᱜᱮ ᱠᱷᱟᱴᱚ ᱢᱟᱪᱷᱟ ᱛᱤᱧ ᱞᱟᱹᱭ ᱠᱮᱫᱟ᱾ ᱦᱮᱸ, ᱡᱟᱹᱱᱤᱡ ᱠᱷᱟᱱ ᱟᱨ 1-2 ᱢᱤᱱᱤᱴ ᱢᱮᱱᱟᱜᱼᱟ᱾ ᱦᱮᱸ, ᱟᱨ ᱤᱱᱟᱹ ᱚᱠᱛᱚ ᱫᱷᱟᱹᱵᱤᱡ ᱞᱟᱹᱭ ᱛᱟᱵᱚᱱᱟ ᱡᱮ ᱟᱫᱷᱩᱱᱤᱠ ᱠᱚᱵᱤᱛᱟ ᱮᱭ ᱡᱮᱢᱚᱱ ᱢᱤᱫᱴᱮᱱ ᱧᱩᱛᱩᱢ ᱛᱟᱦᱮᱱᱟ, ᱧᱩᱛᱩᱢ ᱛᱟᱞᱟ ᱛᱮᱜᱮ ᱚᱱᱚᱬᱦᱤᱭᱟᱹ ᱪᱮᱫ ᱛᱮ ᱢᱮᱢᱮᱱ ᱞᱟᱹᱜᱤᱫᱚᱜ ᱠᱟᱱᱟ, ᱚᱱᱟ ᱯᱷᱟᱨᱪᱟ᱾ ᱢᱮᱱᱠᱷᱟᱱ ᱯᱳᱥᱴ ᱢᱚᱰᱟᱨᱱ ᱚᱱᱚᱬᱦᱮ ᱨᱮᱫᱚ ᱧᱩᱛᱩᱢ ᱵᱟᱝ ᱦᱚᱸ ᱛᱟᱦᱮᱸ ᱫᱟᱲᱮᱭᱟᱜᱼᱟ᱾ ᱟᱨ ᱧᱩᱛᱩᱢ ᱵᱟᱝ ᱦᱚᱸ ᱛᱟᱦᱮᱸ ᱫᱟᱲᱮᱭᱟᱜᱼᱟ᱾ ᱟᱫᱷᱩᱱᱤᱠ ᱚᱱᱚᱬᱦᱮ ᱨᱮᱫᱚ ᱯᱷᱮᱰ ᱠᱷᱚᱱ ᱢᱩᱪᱟᱹᱫ ᱫᱷᱟᱹᱵᱤᱡ ᱥᱤᱲᱤ ᱵᱷᱟᱜᱟ ᱚᱝᱜᱚ ᱞᱮᱠᱟ ᱢᱤᱫᱴᱮᱱ ᱵᱷᱟᱣ ᱨᱮᱱᱟᱜ ᱥᱚᱢᱚᱱᱱᱚᱭ ᱛᱟᱦᱮᱱᱟ᱾ ᱢᱮᱱᱠᱷᱟᱱ ᱯᱳᱥᱴ ᱢᱚᱰᱟᱨᱱ ᱚᱱᱚᱬᱦᱮ ᱨᱮᱫᱚ ᱚᱱᱠᱟ ᱫᱚ ᱵᱟᱝ᱾ ᱚᱱᱟ ᱫᱚ ᱴᱷᱤᱠ ᱱᱚᱜᱼᱚ ᱱᱚᱝᱠᱟ ᱢᱮᱱᱟᱜᱼᱟ ᱡᱮ ᱚᱱᱚᱬᱦᱤᱭᱟᱹ ᱪᱮᱫ ᱮ ᱢᱮᱱᱫᱟ, ᱚᱱᱚᱬᱦᱤᱭᱟᱹ ᱢᱟᱱᱮ ᱫᱚ ᱵᱟᱭ ᱴᱷᱤᱠᱟ᱾ ᱚᱱᱟ ᱫᱚ ᱯᱟᱯᱟᱲᱟᱜ ᱦᱟᱹᱣᱤ, ᱩᱱᱤ ᱟᱡ ᱞᱮᱠᱟ ᱵᱩᱡᱽ ᱦᱟᱛᱟᱣ ᱦᱩᱭᱩᱜ ᱛᱟᱭᱟ᱾ ᱡᱮᱢᱚᱱ ᱪᱮᱫ ᱞᱮᱠᱟ ᱱᱚᱝᱠᱟᱧ ᱞᱟᱹᱭᱫᱟ ᱡᱮ ᱥᱮᱨᱢᱟ ᱠᱷᱚᱱ ᱢᱤᱫᱴᱮᱱ ᱤᱯᱤᱞ ᱡᱷᱟᱲ ᱡᱷᱟᱲᱮ ᱧᱩᱨᱦᱟᱹᱭᱮᱱᱟ ᱚᱛ᱾ ᱥᱟᱹᱢᱩᱫ ᱨᱮᱱᱟᱜ ᱫᱟᱜ ᱵᱟᱧᱪᱟᱣ ᱨᱟᱠᱟᱵ᱾ ᱠᱳᱱᱳ ᱞᱤᱝᱠ ᱵᱟᱹᱱᱩᱜᱼᱟ ᱦᱟᱱᱟ ᱠᱟᱛᱷᱟ ᱥᱟᱶ ᱱᱚᱣᱟ ᱠᱟᱛᱷᱟ ᱨᱮᱱᱟᱜ᱾ ᱟᱫᱚ ᱡᱟᱦᱟᱸᱭ ᱡᱟᱦᱟᱸ ᱞᱮᱠᱟ ᱚᱱᱟ ᱨᱮᱱᱟᱜ ᱢᱟᱱᱮ ᱟᱡ ᱮ ᱦᱟᱛᱟᱣ ᱠᱮᱫᱟ᱾ ᱛᱚ ᱦᱚᱸᱜᱼᱚ ᱱᱚᱝᱠᱟᱱᱟᱜ ᱯᱳᱥᱴ ᱢᱚᱰᱟᱨᱱ ᱚᱱᱚᱬᱦᱮ᱾ ᱛᱚ ᱟᱵᱚᱣᱟᱜ ᱥᱟᱱᱛᱟᱲᱤ ᱚᱱᱚᱬᱦᱮ ᱨᱮ ᱱᱚᱝᱠᱟᱱᱟᱜ ᱢᱤᱫ ᱵᱟᱨ ᱯᱳᱥᱴ ᱢᱚᱰᱟᱨᱱ ᱚᱱᱚᱬᱦᱮ ᱫᱚ ᱚᱞ ᱫᱚᱨᱠᱟᱨ᱾ ᱛᱚᱵᱮ ᱡᱟᱹᱥᱛᱤ ᱫᱚ ᱵᱟᱝ ᱚᱞ᱾ ᱛᱚᱵᱮ ᱟᱫᱚ ᱢᱩᱪᱟᱹᱫ ᱨᱮ ᱱᱤᱭᱟᱹ ᱜᱤᱧ ᱞᱟᱹᱭᱟ ᱡᱮ ᱚᱱᱚᱬᱦᱮ ᱪᱮᱛᱟᱱ ᱨᱮ ᱡᱟᱦᱟᱸ ᱛᱤᱱᱟᱹᱜ ᱯᱚᱨᱤᱠᱠᱷᱟ ᱱᱤᱨᱤᱠᱠᱷᱟ, ᱡᱟᱦᱟᱸ ᱛᱤᱱᱟᱹᱜ ᱜᱚᱵᱮᱥᱚᱱᱟ ᱪᱟᱞᱟᱣ ᱦᱚᱪᱚᱣᱟᱜ, ᱡᱟᱦᱟᱸ ᱡᱚᱛᱷᱟᱛ ᱚᱱᱚᱬᱦᱮ, ᱡᱟᱦᱟᱸ ᱱᱟᱯᱟᱭ ᱚᱱᱚᱬᱦᱮ, ᱚᱱᱟ ᱨᱮᱱᱟᱜ ᱢᱟᱹᱱ ᱫᱚ ᱪᱤᱨᱚᱠᱟᱞ ᱜᱮ ᱢᱟᱹᱱ ᱫᱚᱦᱚᱭ ᱛᱟᱦᱮᱱᱟ᱾ ᱱᱚᱣᱟ ᱜᱮ ᱦᱩᱭᱩᱜ ᱠᱟᱱᱟ ᱢᱩᱪᱟᱹᱫ ᱠᱟᱛᱷᱟ᱾ ᱡᱩᱫᱤ ᱟᱵᱚ ᱵᱚᱱ ᱧᱮᱞᱟ ᱤᱝᱨᱮᱡᱤ ᱥᱟᱦᱤᱛᱛᱚ ᱛᱮ ᱥᱮ ᱥᱮᱠᱥᱯᱤᱭᱟᱨ ᱨᱮᱱᱟᱜ ᱥᱚᱱᱮᱴ ᱯᱟᱲᱦᱟᱣ ᱠᱟᱛᱮ ᱛᱮᱦᱮᱧ ᱦᱚᱸ ᱤᱱᱠᱟᱹ ᱜᱮ ᱨᱟᱹᱥᱠᱟᱹ ᱠᱚ ᱧᱟᱢᱟ ᱫᱤᱥᱚᱢ ᱨᱮᱱ ᱦᱚᱲ᱾ ᱛᱟᱦᱞᱮ ᱩᱱᱤ ᱢᱟ ᱟᱹᱰᱤ ᱡᱩᱜᱽ ᱞᱟᱦᱟᱨᱮ ᱚᱱᱟ ᱚᱱᱚᱬᱦᱮ ᱚᱞ ᱞᱮᱫᱟ᱾ ᱛᱚ ᱱᱚᱜᱼᱚᱭ ᱡᱮ ᱨᱚᱥᱚᱛᱤᱨᱱᱚ ᱚᱱᱚᱬᱦᱮ ᱡᱩᱫᱤ ᱚᱱᱟ ᱵᱟᱭ ᱟᱹᱜᱩ ᱫᱟᱲᱮᱭᱟᱜᱼᱟ, ᱟᱫᱚ ᱥᱚᱢᱟᱫᱷᱟᱱ ᱦᱩᱭᱩᱜ, ᱟᱨ ᱱᱟᱦᱟᱜ ᱦᱩᱭᱩᱜ, ᱟᱨ ᱡᱟᱦᱟᱱᱟᱜ ᱜᱮ ᱦᱩᱭᱩᱜ, ᱚᱱᱟ ᱦᱩᱭᱩᱜ ᱠᱟᱱᱟ ᱚᱱᱚᱬᱦᱮ ᱨᱮᱱᱟᱜ ᱡᱟᱦᱟᱸ ᱢᱩᱞ ᱥᱚᱨᱛᱚ, ᱚᱱᱟ ᱡᱩᱫᱤ ᱵᱟᱭ ᱯᱩᱨᱚᱱ ᱫᱟᱲᱮᱭᱟᱜᱼᱟ, ᱚᱱᱟ ᱚᱱᱚᱬᱦᱮ ᱫᱚ ᱥᱟᱸᱜᱮ ᱫᱤᱱ ᱫᱚ ᱵᱟᱝ ᱵᱟᱧᱪᱟᱜᱼᱟ᱾ ᱱᱤᱭᱟᱹ ᱜᱮ ᱢᱩᱪᱟᱹᱫ ᱠᱟᱛᱷᱟ᱾ ᱡᱟᱭᱦᱳᱠ, ᱟᱨ ᱢᱤᱫ ᱫᱷᱟᱣ ᱥᱟᱱᱟᱢ ᱠᱚ ᱫᱚ ᱵᱟᱝ ᱨᱮᱦᱚᱸ, ᱤᱧ ᱠᱷᱚᱱ ᱞᱟᱹᱴᱩ ᱠᱚ ᱡᱟᱦᱟᱸᱭ ᱠᱚ, ᱩᱱᱠᱩ ᱫᱚ ᱢᱟᱱᱚᱛ ᱡᱚᱦᱟᱨ, ᱟᱨ ᱠᱟᱹᱴᱤᱡ ᱠᱚᱫᱚ ᱫᱩᱞᱟᱹᱲ ᱛᱷᱩᱢ ᱮᱢ ᱠᱟᱛᱮ ᱠᱟᱛᱷᱟ ᱫᱚᱧ ᱢᱩᱪᱟᱹᱫ ᱠᱮᱫ ᱛᱟᱵᱚᱱᱟ ᱱᱚᱰᱮ᱾ ᱡᱚᱦᱟᱨ᱾